ᱦᱳᱭ ᱢᱟ ᱥᱟᱱᱟᱢ ᱫᱤᱥᱚᱢ ᱦᱚᱲ ᱠᱚ, ᱧᱮᱞᱮᱫᱼᱟ ᱵᱚᱱ ᱛᱮᱦᱮᱧ ᱡᱟᱦᱟᱸ ᱥᱟᱶᱛᱟ ᱮᱵᱷᱮᱱ ᱜᱨᱟᱣᱩᱱᱰ ᱨᱤᱯᱳᱨᱴ ᱮ ᱠᱟᱵᱷᱟᱨ ᱟᱵᱚᱱ ᱠᱟᱱᱟ᱾ ᱱᱤᱛᱚᱜ ᱡᱟᱦᱟᱸ ᱢᱮᱱᱟᱭᱟ ᱡᱤᱞᱤᱧ ᱥᱮᱨᱮᱧ ᱟᱛᱳ ᱨᱮ, ᱡᱟᱦᱟᱸ ᱫᱚ ᱢᱟᱞᱚᱛᱤ ᱢᱩᱨᱢᱩᱣᱟᱜ ᱟᱛᱳ ᱫᱤᱥᱚᱢ ᱠᱟᱱ ᱛᱟᱭᱟ, ᱡᱟᱦᱟᱸ ᱟᱭᱟᱜ ᱤᱛᱩᱱ ᱟᱥᱲᱟ ᱪᱟᱞᱟᱜ ᱠᱟᱱ ᱛᱟᱭᱟ᱾ ᱢᱮᱱᱠᱷᱟᱱ ᱚᱱᱟ ᱡᱤᱞᱤᱧ ᱥᱮᱨᱮᱧ ᱟᱛᱳ ᱨᱮᱜᱮ ᱡᱟᱦᱟᱸ ᱱᱚᱰᱮ ᱟᱵᱚ ᱦᱟᱸᱜ ᱯᱨᱟᱛᱷᱚᱢᱤᱠ ᱵᱤᱫᱽᱫᱟᱞᱚᱭ ᱢᱮᱱᱟᱜᱼᱟ, ᱢᱮᱱᱫᱚ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱱᱚᱰᱮ ᱟᱵᱚ ᱵᱚᱱ ᱧᱮᱞᱮᱫ ᱜᱮᱭᱟ, ᱡᱟᱦᱟᱸ ᱫᱚ ᱡᱤᱞᱤᱧ ᱥᱮᱨᱮᱧ ᱯᱨᱟᱛᱷᱚᱢᱤᱠ ᱵᱤᱫᱽᱫᱟᱞᱚᱭ ᱥᱛᱷᱟᱯᱤᱛᱚ 1971, ᱡᱟᱦᱟᱸ ᱫᱚ ᱵᱟᱜᱽᱢᱩᱱᱰᱤ 2 ᱱᱚᱢᱵᱚᱨ ᱪᱚᱠᱨᱚ ᱨᱮᱱᱟᱜ ᱠᱟᱱᱟ᱾ ᱟᱫᱚ 1971 ᱥᱟᱞ ᱨᱮ ᱱᱚᱣᱟ ᱦᱟᱸᱜ ᱵᱮᱱᱟᱣ ᱦᱩᱭ ᱠᱟᱱᱟ, ᱡᱟᱦᱟᱸ ᱡᱤᱞᱤᱧ ᱥᱮᱨᱮᱧ ᱟᱛᱳ ᱨᱮᱱᱟᱜ ᱯᱨᱟᱛᱷᱚᱢᱤᱠ ᱵᱤᱫᱽᱫᱟᱞᱚᱭ, ᱢᱟᱱᱮ ᱦᱩᱰᱤᱧ ᱦᱩᱰᱤᱧ ᱵᱟᱹᱵᱩ ᱛᱟᱠᱚ, ᱵᱤᱴᱤ ᱛᱟᱠᱚ ᱡᱮᱢᱚᱱ ᱠᱚ ᱯᱟᱲᱦᱟᱣ ᱫᱟᱲᱮᱭᱟᱜ ᱢᱟ ᱟᱨ ᱟᱠᱚ ᱥᱤᱠᱷᱱᱟᱹᱛ ᱠᱚ ᱟᱨᱡᱟᱣ ᱫᱟᱲᱮᱭᱟᱜ ᱢᱟ᱾ ᱢᱮᱱᱠᱷᱟᱱ ᱡᱟᱦᱟᱸᱭ ᱦᱟᱸᱜ ᱢᱟᱞᱚᱛᱤ ᱢᱩᱨᱢᱩ ᱡᱟᱦᱟᱸ ᱠᱟᱛᱷᱟᱭ ᱢᱮᱱ ᱞᱮᱜᱼᱟ, ᱡᱟᱦᱟᱸ ᱛᱟᱞᱟᱛᱮᱭ ᱵᱷᱟᱭᱨᱟᱞ ᱞᱮᱱ ᱫᱚ, ᱚᱱᱟᱨᱮ ᱟᱡ ᱱᱚᱣᱟ ᱠᱟᱛᱷᱟ ᱢᱮᱱᱥᱮᱱ ᱛᱟᱦᱮᱸ ᱠᱟᱱ ᱛᱟᱭᱟ ᱡᱮ ᱱᱚᱣᱟ ᱡᱟᱦᱟᱸ ᱡᱤᱞᱤᱧ ᱥᱮᱨᱮᱧ ᱟᱛᱳ ᱫᱚ ᱠᱤᱱᱛᱩ ᱚᱞᱚᱜ ᱯᱟᱲᱦᱟᱣ ᱤᱫᱤ ᱠᱟᱛᱮᱫ ᱟᱹᱰᱤ ᱜᱟᱱ ᱜᱮ ᱱᱤᱪᱷᱟᱹᱲ ᱛᱟᱦᱮᱸ ᱠᱟᱱᱟ᱾ ᱱᱚᱰᱮ ᱮᱰᱩᱠᱮᱴᱮᱰ ᱡᱟᱦᱟᱸᱭ ᱯᱟᱨᱥᱮᱱ ᱦᱚᱲ ᱟᱹᱰᱤ ᱜᱟᱱ ᱜᱮᱠᱚ ᱠᱚᱢ ᱜᱮᱭᱟ᱾ ᱱᱚᱣᱟ ᱡᱟᱭᱜᱟ ᱠᱷᱚᱱ ᱚᱣᱟᱨ ᱨᱟᱠᱟᱵ ᱞᱟᱹᱜᱤᱫ ᱢᱟᱞᱚᱛᱤ ᱢᱩᱨᱢᱩᱣᱟᱜ ᱪᱮᱥᱴᱟ ᱥᱮ ᱨᱤᱠᱟᱹ ᱛᱟᱦᱮᱸ ᱠᱟᱱ ᱛᱟᱭᱟ ᱡᱮ ᱵᱟᱝᱢᱟ ᱱᱚᱣᱟ ᱡᱤᱞᱤᱧ ᱥᱮᱨᱮᱧ ᱟᱛᱳ ᱨᱮᱱ ᱜᱤᱫᱽᱨᱟᱹ ᱡᱟᱦᱟᱸ ᱛᱤᱱᱟᱹᱜ ᱦᱩᱰᱤᱧ ᱦᱩᱰᱤᱧ ᱢᱮᱱᱟᱜ ᱠᱚᱣᱟ, ᱡᱟᱛᱮ ᱩᱱᱠᱩ ᱚᱞᱚᱜ ᱯᱟᱲᱦᱟᱣ ᱥᱤᱠᱷᱱᱟᱹᱛ ᱛᱮᱠᱚ ᱦᱟᱨᱟ ᱵᱩᱨᱩᱜ ᱢᱟ᱾ ᱚᱱᱟ ᱠᱟᱨᱚᱱ ᱛᱮᱜᱮ ᱟᱡ 2020 ᱠᱷᱚᱱ ᱡᱟᱦᱟᱸ ᱟᱭᱟᱜ ᱞᱟᱹᱭ ᱞᱮᱠᱟᱛᱮ ᱡᱮ ᱵᱟᱝᱢᱟ ᱚᱱᱟ ᱤᱛᱩᱱ ᱟᱥᱲᱟᱭ ᱵᱮᱨᱮᱫ ᱟᱠᱟᱫᱟ᱾ এখানে মানে পড়াশোনা বলতে কিছুই জানতো না বাচ্চারা বা মা বাবারাও। ᱢᱮᱱᱠᱷᱟᱱ ᱱᱚᱰᱮ ᱡᱟᱦᱟᱸ ᱧᱮᱞᱚᱜ ᱠᱟᱱᱟ ᱡᱮ ᱵᱟᱝᱢᱟ 1971 ᱥᱟᱞ ᱠᱷᱚᱱᱟᱜ ᱱᱚᱰᱮ ᱚᱞᱨᱮᱰᱤ ᱯᱨᱟᱛᱷᱚᱢᱤᱠ ᱥᱠᱩᱞ ᱢᱮᱱᱟᱜᱼᱟ᱾ ᱡᱟᱦᱟᱸ ᱞᱮᱠᱟ ᱵᱷᱟᱵᱮ ᱱᱚᱰᱮ ᱦᱟᱸᱜ ᱟᱡ ᱮ ᱞᱟᱹᱭ ᱞᱮᱜᱼᱟ ᱡᱮ ᱱᱚᱰᱮ ᱫᱚ ᱮᱰᱩᱠᱮᱥᱚᱱ ᱦᱟᱨ ᱟᱹᱰᱤ ᱠᱚᱢ ᱜᱮ ᱛᱟᱦᱮᱸ ᱠᱟᱱᱟ, ᱟᱨ ᱱᱚᱣᱟ ᱦᱚᱸᱭ ᱞᱟᱹᱭ ᱟᱠᱟᱫᱼᱟ ᱱᱚᱰᱮ ᱟᱡ ᱵᱟᱹᱦᱩᱲᱤᱭᱟᱹ ᱨᱩᱯ ᱛᱮ ᱦᱮᱡ ᱟᱠᱟᱱ ᱫᱚ, ᱠᱤᱱᱛᱩ ᱞᱟᱦᱟ ᱛᱮᱫᱚ ᱚᱱᱠᱟᱱ ᱠᱳᱱᱳ ᱵᱟᱹᱦᱩᱲᱤᱭᱟᱹ ᱵᱟᱹᱱᱩᱜ ᱠᱚᱣᱟ᱾ ᱟᱡ ᱦᱮᱡ ᱢᱟᱲᱟᱝ ᱫᱚ ᱵᱟᱠᱚ ᱛᱟᱦᱮᱸ ᱠᱟᱱᱟ ᱡᱮ ᱡᱟᱦᱟᱸᱭ ᱱᱚᱰᱮ ᱚᱱᱠᱟᱱ ᱮᱰᱩᱠᱮᱴᱮᱰ ᱧᱚᱜ ᱜᱮᱭᱟ ᱠᱚ ᱢᱮᱱᱛᱮ᱾ ᱢᱮᱱᱠᱷᱟᱱ ᱱᱚᱰᱮ ᱡᱟᱦᱟᱸ ᱥᱤᱠᱠᱷᱟ ᱨᱮᱱᱟᱜ ᱯᱚᱨᱤᱥᱛᱷᱤᱛᱤ ᱠᱟᱱᱟ, ᱟᱵᱚ ᱵᱚᱱ ᱧᱮᱞᱮᱜᱼᱟ ᱡᱟᱦᱟᱸ ᱫᱚ 1971 ᱥᱟᱞ ᱨᱮ ᱱᱚᱰᱮ ᱥᱛᱷᱟᱯᱤᱛᱚ ᱡᱟᱦᱟᱸ ᱥᱠᱩᱞ ᱠᱟᱱᱟ, ᱢᱮᱱᱠᱷᱟᱱ ᱱᱚᱣᱟ ᱡᱩᱫᱤ ᱵᱟᱠᱚ ᱦᱤᱡᱩᱜ ᱠᱟᱱ ᱛᱟᱦᱮᱸ ᱠᱟᱱᱟ ᱜᱤᱫᱽᱨᱟᱹ, ᱟᱨ ᱱᱚᱰᱮᱱᱟᱜ ᱥᱤᱠᱠᱷᱟ ᱵᱮᱵᱚᱥᱛᱷᱟ ᱠᱤ ᱮᱠᱟᱞ ᱥᱟᱹᱨᱤᱜᱮ ᱵᱟᱝ ᱛᱟᱦᱮᱸ ᱠᱟᱱᱟ ᱩᱱᱱᱚᱛᱚ? ᱥᱟᱹᱨᱤ ᱜᱮ ᱵᱟᱠᱚ ᱯᱟᱲᱦᱟᱣ ᱫᱟᱲᱮᱭᱟᱠᱚ ᱠᱟᱱ ᱛᱟᱦᱮᱸ ᱠᱟᱱᱟ, ᱡᱟᱦᱟᱸ ᱠᱟᱨᱚᱱ ᱛᱮ ᱢᱟᱞᱚᱛᱤ ᱫᱤᱫᱤ ᱱᱚᱣᱟ ᱩᱭᱦᱟᱹᱨ ᱦᱮᱡ ᱟᱫᱮᱭᱟ ᱡᱮ ᱱᱚᱣᱟ ᱥᱠᱩᱞ ᱨᱮᱱ ᱜᱤᱫᱽᱨᱟᱹ ᱠᱚᱧ ᱦᱟᱨᱟ ᱠᱚᱣᱟᱧ, ᱵᱩᱨᱩ ᱠᱚᱣᱟᱧ, ᱱᱟᱯᱟᱭ ᱥᱤᱠᱷᱱᱟᱹᱛ ᱤᱧ ᱮᱢᱟ ᱠᱚᱣᱟ, ᱛᱟᱦᱚᱞᱮ ᱠᱤ ᱱᱚᱣᱟ ᱥᱠᱩᱞ ᱨᱮᱱᱟᱜ ᱯᱷᱚᱞᱴ ᱢᱮᱱᱟᱜᱼᱟ, ᱡᱟᱦᱟᱸ ᱠᱟᱨᱚᱱ ᱛᱮ ᱢᱟᱞᱚᱛᱤ ᱫᱤᱫᱤ ᱟᱨᱚ ᱥᱠᱩᱞ ᱵᱮᱱᱟᱣ ᱠᱟᱛᱮᱫ ᱚᱱᱟ ᱨᱮᱠᱚ ᱪᱟᱞᱟᱣ ᱮᱱᱟ, ᱚᱱᱟ ᱨᱮᱠᱚ ᱥᱮᱱᱚᱜ ᱠᱟᱱᱟ, ᱚᱱᱟ ᱨᱮᱠᱚ ᱥᱤᱠᱷᱱᱟᱹᱛᱚᱜ ᱠᱟᱱᱟ, ᱱᱚᱣᱟ ᱥᱠᱩᱞ ᱨᱮ ᱪᱮᱫ ᱯᱷᱚᱞᱴ ᱢᱮᱱᱟᱜᱼᱟ? ᱢᱟᱞᱚᱛᱤ ᱢᱩᱨᱢᱩ ᱨᱮᱱ ᱦᱟᱡᱵᱮᱱᱰ ᱥᱮ ᱚᱲᱟᱜ ᱜᱚᱢᱠᱮ ᱛᱟᱭ, ᱩᱱᱤ ᱫᱚ ᱱᱚᱣᱟ ᱥᱠᱩᱞ ᱨᱮ ᱤᱧ ᱨᱮᱱ ᱥᱴᱩᱰᱮᱱᱴ ᱠᱟᱱᱟᱭ᱾ ᱵᱟᱝᱠᱟ ᱢᱩᱨᱢᱩ᱾ ᱵᱟᱝᱠᱟ ᱢᱩᱨᱢᱩ᱾ ᱟᱫᱚ ᱩᱱᱤ ᱚᱱᱠᱟ ᱠᱚ ᱚᱠᱟ ᱠᱚ ᱨᱤᱯᱳᱨᱴ ᱫᱟ, ᱩᱱᱠᱩᱣᱟᱜ ᱵᱮᱯᱟᱨ, ᱚᱱᱟ ᱫᱚ ᱟᱹᱞᱤᱧ ᱦᱚᱭᱛᱳ ᱵᱚᱭᱚᱥ ᱮᱱᱟ, ᱵᱟᱝ ᱠᱚ ᱠᱩᱥᱤ ᱫᱟᱲᱮᱭᱟᱞᱤᱧ, ᱱᱮᱛᱟᱨ ᱫᱚ ᱦᱚᱲ ᱮᱱᱟ ᱥᱮ, ᱚᱱᱟ ᱫᱚ ᱩᱱᱠᱩᱣᱟᱜ ᱢᱮᱴᱟᱨ, ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚ ᱵᱟᱝ ᱵᱟᱹᱱᱩᱜᱼᱟ, ᱥᱠᱩᱞ ᱵᱟᱝ ᱪᱟᱹᱞᱩᱜ ᱠᱟᱱᱟ, ᱚᱱᱟ ᱫᱚ ᱟᱛᱳ ᱦᱚᱲ ᱦᱚᱸ ᱮᱱᱦᱤᱞᱳᱜ ᱮᱥᱰᱤᱳ ᱥᱟᱦᱮᱵᱽ ᱦᱮᱡ ᱞᱮᱱᱟᱭ, ᱵᱤᱰᱤᱳ ᱥᱟᱦᱮᱵᱽ ᱦᱮᱡ ᱞᱮᱱᱟᱭ, ᱮᱥᱟᱭ ᱥᱟᱦᱮᱵᱽ ᱦᱮᱡ ᱞᱮᱱᱟ, ᱱᱤᱭᱟᱹ ᱠᱷᱚᱵᱚᱨ ᱤᱫᱤ ᱵᱟᱲᱟ ᱠᱟᱛᱮ ᱥᱟᱹᱨᱤ ᱥᱮ ᱮᱲᱮ ᱦᱮᱱᱟᱜ ᱥᱮ ᱵᱟᱹᱱᱩᱜᱼᱟ, ᱪᱟᱹᱞᱩᱜ ᱠᱟᱱᱟ ᱥᱮ ᱵᱟᱝ ᱠᱚ ᱧᱮᱞᱮᱫ ᱠᱚᱣᱟ, ᱧᱮᱞ ᱤᱫᱤ ᱠᱮᱫᱟ ᱠᱚ᱾ ᱢᱤᱫ ᱫᱤᱱ ᱛᱚ ᱠᱳᱱᱳ ᱟᱹᱞᱤᱧ ᱪᱮᱛᱟᱱ ᱨᱮ ᱠᱳᱱᱳ ᱚᱵᱡᱮᱠᱥᱚᱱ ᱫᱚ ᱵᱟᱠᱚ ᱜᱤᱰᱤ ᱞᱮᱫᱟ, ᱵᱟᱝ ᱫᱚ ᱟᱛᱳ ᱦᱚᱲ, ᱵᱟᱝ ᱫᱚ ᱚᱯᱷᱤᱥᱟᱨ ᱠᱚ, ᱵᱟᱝ ᱤᱭᱟᱹ ᱠᱚ᱾ ᱛᱚ ᱱᱩᱠᱩ ᱠᱚ ᱟᱠᱚ ᱠᱤᱪᱷᱩ ᱠᱚ ᱵᱷᱟᱭᱨᱟᱞ ᱫᱟ, ᱚᱱᱟ ᱫᱚ ᱩᱱᱠᱩᱣᱟᱜ ᱵᱮᱯᱟᱨ᱾ ᱟᱨ ᱡᱩᱫᱤ ᱯᱷᱚᱞᱴ ᱵᱟᱝ ᱛᱟᱦᱮᱸ ᱠᱟᱱᱟ, ᱢᱮᱱᱠᱷᱟᱱ ᱪᱮᱫ ᱠᱟᱨᱚᱱ ᱛᱮ ᱚᱱᱟ ᱥᱠᱩᱞ ᱟᱨᱚ ᱵᱮᱱᱟᱣ ᱦᱩᱭ ᱟᱫᱮᱭᱟ ᱥᱮ ᱪᱮᱫᱟᱜ ᱵᱮᱱᱟᱣ ᱨᱮᱱᱟᱜ ᱢᱚᱱᱮ ᱦᱮᱡ ᱟᱫᱮᱭᱟ? ᱱᱚᱣᱟ ᱢᱟ ᱚᱞᱨᱮᱰᱤ ᱛᱟᱦᱮᱸ ᱠᱟᱱ ᱜᱮ᱾ ᱢᱟᱞᱚᱛᱤ ᱢᱩᱨᱢᱩᱣᱟᱜ ᱟᱡ ᱡᱟᱦᱟᱸ ᱱᱚᱣᱟ ᱚᱡᱚᱫᱤᱭᱟᱹ ᱵᱩᱨᱩ ᱪᱮᱛᱟᱱ ᱱᱚᱣᱟ ᱡᱤᱞᱤᱧ ᱥᱮᱨᱮᱧ ᱟᱛᱳ ᱨᱮ ᱡᱟᱦᱟᱸ ᱱᱚᱣᱟ ᱰᱤ ᱰᱤᱦᱟᱹ ᱨᱮᱱ ᱜᱤᱫᱽᱨᱟᱹ ᱠᱚᱭ ᱥᱮᱬᱟ ᱟᱠᱚ ᱠᱟᱱ ᱥᱮᱪᱮᱫ ᱠᱚ, ᱱᱚᱣᱟ ᱠᱚ ᱤᱫᱤ ᱠᱟᱛᱮ ᱟᱹᱰᱤ ᱜᱟᱱ ᱜᱮᱵᱚᱱ ᱟᱸᱡᱚᱢ ᱟᱠᱟᱫᱼᱟ, ᱥᱟᱶᱛᱮ ᱠᱚᱱᱴᱨᱳᱵᱷᱟᱨᱥᱤ ᱦᱚᱸ ᱡᱚᱲᱟᱣ ᱟᱠᱟᱱᱟ᱾ ᱢᱮᱱᱠᱷᱟᱱ ᱱᱤᱛᱚᱜ ᱥᱚᱢᱚᱭ ᱨᱮ ᱟᱵᱚ ᱡᱟᱦᱟᱸ ᱱᱚᱰᱮ ᱛᱤᱸᱜᱩ ᱢᱮᱱᱟᱜ ᱵᱚᱱᱟ, ᱡᱟᱦᱟᱸ ᱡᱤᱞᱤᱧ ᱥᱮᱨᱮᱧ ᱡᱟᱦᱟᱸ ᱟᱛᱳ ᱠᱟᱱᱟ, ᱱᱚᱣᱟ ᱟᱛᱳ ᱨᱮᱱᱟᱜ ᱡᱟᱦᱟᱸ ᱯᱨᱟᱛᱷᱚᱢᱤᱠ ᱵᱤᱫᱽᱫᱟᱞᱚᱭ, ᱱᱚᱣᱟ ᱯᱨᱟᱭᱢᱟᱨᱤ ᱥᱠᱩᱞ ᱨᱮᱱ ᱡᱟᱦᱟᱸᱭ ᱦᱮᱰ ᱴᱤᱪᱟᱨ ᱠᱟᱱ ᱛᱟᱵᱚᱱᱟᱭ, ᱱᱚᱰᱮ ᱟᱵᱚᱨᱮᱱ ᱢᱮᱱᱟᱭ ᱛᱟᱵᱚᱱᱟ ᱜᱚᱢᱠᱮ᱾ ᱛᱚ ᱱᱩᱭ ᱡᱚᱛᱚ ᱠᱷᱚᱱᱟᱜ ᱱᱚᱣᱟ ᱠᱟᱛᱷᱟ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱵᱟᱝᱢᱟ ᱥᱟᱱᱛᱟᱲ ᱠᱟᱱ ᱛᱟᱵᱚᱱᱟᱭ᱾ ᱱᱚᱣᱟ ᱟᱛᱳ ᱴᱚᱞᱟ ᱨᱮ ᱡᱟᱦᱟᱸᱭ ᱠᱚ ᱫᱤᱠᱩ ᱥᱮ ᱪᱷᱟᱹᱛᱤᱠ ᱠᱚᱣᱟᱜ ᱵᱷᱟᱥᱟ ᱵᱟᱠᱚ ᱠᱞᱤᱭᱟᱨ ᱦᱚᱫ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ, ᱥᱟᱱᱛᱟᱲ ᱴᱤᱪᱟᱨ ᱱᱚᱰᱮ ᱯᱮᱭᱟ ᱯᱮᱭᱟ ᱴᱤᱪᱟᱨ ᱢᱮᱱᱟᱜ ᱠᱚᱣᱟ, ᱡᱚᱛᱚ ᱜᱮ ᱥᱟᱱᱛᱟᱲ ᱠᱟᱱᱟ ᱠᱚ᱾ ᱛᱚ ᱟᱵᱚᱨᱮᱱ ᱦᱮᱰ ᱴᱤᱪᱟᱨ ᱛᱮᱦᱮᱧ ᱵᱚᱱ ᱧᱟᱢ ᱟᱠᱟᱫᱮᱭᱟ, ᱥᱟᱱᱛᱟᱲ ᱠᱟᱱ ᱜᱮᱭᱟᱭ᱾ ᱛᱚ ᱜᱚᱢᱠᱮ, ᱯᱩᱭᱞᱩ ᱨᱮᱢᱟ ᱥᱟᱹᱜᱩᱱ ᱟᱛᱟᱝ ᱫᱟᱨᱟᱢ ᱟᱨ ᱡᱚᱦᱟᱨ᱾ ᱢᱟᱥᱮ ᱟᱵᱮᱱᱟᱜ ᱩᱯᱨᱩᱢ ᱵᱮᱱ ᱞᱟᱹᱭᱟ᱾ ᱡᱚᱛᱚ ᱜᱮ ᱥᱮᱴᱮᱨ ᱟᱠᱟᱱ ᱫᱟᱫᱟ ᱥᱮ ᱵᱚᱭᱦᱟ ᱛᱟᱠᱚ ᱥᱮ ᱵᱟᱹᱵᱩ ᱛᱟᱠᱚ, ᱡᱚᱛᱚ ᱜᱮ ᱤᱧ ᱯᱟᱦᱴᱟ ᱠᱷᱚᱱ ᱠᱚᱲᱟᱢ ᱞᱟᱥᱟᱲᱦᱮᱫ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱤᱧᱟᱹᱜ ᱧᱩᱛᱩᱢ ᱫᱚ ᱚᱱᱟᱫᱤ ᱠᱩᱢᱟᱨ ᱴᱩᱰᱩ, ᱡᱤᱞᱤᱧ ᱥᱮᱨᱮᱧ ᱯᱨᱟᱛᱷᱚᱢᱤᱠ ᱵᱤᱫᱽᱫᱟᱞᱚᱭ ᱨᱮᱱ ᱦᱮᱰᱢᱟᱥᱴᱟᱨ ᱠᱟᱹᱱᱟᱹᱧ᱾ ᱦᱳᱭ, ᱟᱫᱚ ᱜᱚᱢᱠᱮ, ᱢᱟᱥᱮ ᱟᱵᱮᱱ ᱛᱤᱱᱟᱹᱜ ᱥᱟᱞ ᱠᱷᱚᱡ ᱱᱚᱰᱮ ᱦᱟᱸᱜ ᱴᱤᱪᱟᱨᱚᱜ ᱠᱟᱱᱟ ᱵᱮᱱ? ᱟᱹᱞᱤᱧ ᱱᱚᱰᱮ 2008 ᱠᱷᱚᱡ ᱛᱮᱦᱮᱧ ᱦᱟᱹᱨᱤᱡ ᱛᱮ ᱱᱚᱰᱮ ᱞᱤᱧ ᱴᱤᱪᱟᱨᱮᱫ ᱠᱟᱱ ᱜᱮᱭᱟ᱾ ᱦᱳᱭ, ᱟᱫᱚ ᱡᱟᱦᱟᱸ ᱞᱮᱠᱟ ᱯᱚᱨᱤᱥᱛᱷᱤᱛᱤ, ᱡᱟᱦᱟᱸ ᱞᱮᱠᱟ ᱧᱮᱞᱚᱜ ᱠᱟᱱᱟ, ᱱᱚᱣᱟ ᱡᱤᱞᱤᱧ ᱥᱮᱨᱮᱧ ᱫᱚ ᱦᱟᱸᱜ ᱚᱠᱚᱭ ᱦᱚᱸ ᱵᱟᱠᱚ ᱵᱟᱲᱟᱭ ᱠᱟᱱ ᱛᱟᱦᱮᱸᱫ᱾ ᱪᱮᱠᱟ ᱛᱮᱠᱚ ᱵᱟᱲᱟᱭ ᱠᱮᱜᱼᱟ? ᱡᱮᱦᱮᱛᱩ ᱢᱟᱞᱚᱛᱤ ᱢᱩᱨᱢᱩ ᱡᱟᱦᱟᱸ ᱵᱷᱟᱭᱨᱟᱞ ᱮᱱ ᱫᱚᱭ ᱥᱳᱥᱟᱞ ᱢᱤᱰᱤᱭᱟ ᱨᱮ, ᱩᱱᱤ ᱡᱟᱦᱟᱸᱭ ᱞᱟᱹᱭᱮᱜᱼᱟ ᱡᱮ ᱱᱚᱣᱟ ᱟᱛᱳ ᱨᱮ ᱥᱮ ᱱᱚᱣᱟ ᱡᱟᱭᱜᱟ ᱨᱮ ᱚᱞᱚᱜ ᱯᱟᱲᱦᱟᱣ ᱨᱮᱱᱟᱜ ᱥᱤᱠᱷᱱᱟᱹᱛ ᱵᱟᱹᱱᱩᱜᱼᱟ ᱪᱮᱫ ᱦᱚᱸ, ᱢᱮᱱᱠᱷᱟᱱ ᱱᱚᱣᱟ ᱥᱠᱩᱞ ᱡᱟᱦᱟᱸ ᱵᱮᱱᱟᱣ ᱟᱠᱟᱱᱟ ᱡᱮ 1971 ᱥᱟᱞ ᱠᱷᱚᱱᱟᱜ, ᱛᱟᱦᱚᱞᱮ ᱟᱵᱮᱱ ᱢᱟᱵᱮᱱ ᱛᱟᱦᱮᱸ ᱠᱟᱱ 2008 ᱠᱷᱚᱡ, ᱟᱡ ᱮ ᱵᱮᱱᱟᱣ ᱟᱠᱟᱫᱼᱟ 2020 ᱠᱷᱚᱡ ᱟᱠᱚ ᱠᱚ ᱠᱟᱹᱢᱤ ᱠᱟᱱᱟ᱾ ᱢᱮᱱᱠᱷᱟᱱ 2020 ᱞᱟᱦᱟ ᱟᱵᱮᱱ ᱢᱟᱵᱮᱱ ᱛᱟᱦᱮᱸ ᱠᱟᱱ ᱜᱮᱭᱟ, ᱡᱮᱦᱮᱛᱩ ᱱᱚᱣᱟ ᱟᱛᱳ ᱨᱮᱱᱟᱜ ᱥᱤᱠᱠᱷᱟ ᱵᱮᱵᱚᱥᱛᱷᱟ ᱪᱮᱫ ᱞᱮᱠᱟ ᱛᱟᱦᱮᱸ ᱠᱟᱱᱟ? ᱥᱟᱹᱨᱤ ᱜᱮ ᱱᱚᱰᱮ ᱵᱷᱟᱜᱮ ᱚᱞᱚᱜ ᱯᱟᱲᱦᱟᱣ ᱵᱟᱝ ᱦᱩᱭᱩᱜ ᱠᱟᱱ ᱛᱮᱜᱮ ᱚᱱᱟ ᱥᱠᱩᱞ ᱵᱮᱱᱟᱣ ᱦᱩᱭᱩᱜ ᱛᱟᱠᱚᱣᱟ, ᱪᱮᱫ ᱵᱮᱱ ᱢᱮᱱᱟ? ᱟᱹᱞᱤᱧ ᱫᱚ ᱪᱮᱫ ᱞᱤᱧ ᱢᱮᱱᱟ, ᱡᱟᱦᱟᱸ ᱛᱤᱱᱟᱹᱜ ᱥᱟᱱᱛᱟᱲ ᱦᱩᱭ ᱠᱟᱛᱮ ᱥᱟᱱᱛᱟᱲ ᱱᱚᱰᱮ ᱛᱤᱱᱟᱹᱜ ᱦᱤᱡᱩᱜ ᱥᱚᱢᱚᱭ ᱵᱚᱦᱩᱛ ᱮᱴᱠᱮᱴᱚᱬᱮ ᱛᱟᱦᱮᱸ ᱠᱟᱛᱮ ᱦᱚᱸ ᱱᱚᱰᱮ ᱞᱤᱧ ᱪᱟᱞᱟᱣ ᱤᱫᱤᱭᱮᱫ ᱛᱟᱦᱮᱱᱟ᱾ ᱪᱮᱫᱟᱜ ᱱᱚᱰᱮ ᱫᱚ ᱥᱟᱱᱛᱟᱲ ᱦᱮᱱᱟᱜ ᱵᱚᱱ ᱛᱟᱠᱚᱣᱟ᱾ ᱮᱢᱱᱤ ᱛᱚ ᱦᱚᱲ ᱛᱮᱵᱚᱱ ᱨᱚᱲᱟ, ᱫᱟᱜ ᱫᱟᱠᱟ ᱛᱮᱠᱚ ᱦᱮᱣᱟᱣ ᱠᱟᱱᱟ, ᱡᱮᱢᱚᱱ ᱠᱮ ᱡᱚᱞ ᱵᱷᱟᱛ ᱠᱚ ᱢᱮᱱᱟ, ᱚᱱᱟ ᱜᱳᱞ ᱜᱮ ᱥᱮ ᱪᱩᱞᱩ ᱜᱮ ᱵᱟᱠᱚ ᱵᱩᱡᱽ ᱫᱟᱲᱮᱭᱟᱜ ᱠᱟᱱᱟ᱾ ᱚᱱᱟ ᱦᱚᱛᱮᱡ ᱛᱮ ᱡᱟᱦᱟᱸᱭ ᱢᱟᱞᱚᱛᱤ ᱢᱩᱨᱢᱩ ᱨᱮᱱ ᱦᱟᱡᱵᱮᱱᱰ ᱥᱮ ᱚᱲᱟᱜ ᱜᱚᱢᱠᱮ ᱛᱟᱭ, ᱩᱱᱤ ᱫᱚ ᱱᱚᱣᱟ ᱥᱠᱩᱞ ᱨᱮ ᱤᱧ ᱨᱮᱱ ᱥᱴᱩᱰᱮᱱᱴ ᱠᱟᱱᱟᱭ᱾ ᱵᱟᱝᱠᱟ ᱢᱩᱨᱢᱩ᱾ ᱵᱟᱝᱠᱟ ᱢᱩᱨᱢᱩ᱾ ᱟᱫᱚ ᱩᱱᱤ ᱚᱠᱟ ᱞᱮᱠᱟ ᱠᱚ ᱨᱤᱯᱳᱨᱴ ᱮᱫᱟ, ᱩᱱᱠᱩᱣᱟᱜ ᱵᱮᱯᱟᱨ, ᱚᱱᱟ ᱫᱚ ᱟᱹᱞᱤᱧ ᱦᱚᱭᱛᱳ ᱵᱚᱭᱚᱥ ᱮᱱᱟ, ᱵᱟᱝ ᱠᱚ ᱠᱩᱥᱤ ᱫᱟᱲᱮᱭᱟᱞᱤᱧᱟ, ᱱᱮᱛᱟᱨ ᱫᱚ ᱦᱚᱲ ᱮᱱᱟ ᱥᱮ, ᱚᱱᱟ ᱫᱚ ᱩᱱᱠᱩᱣᱟᱜ ᱢᱮᱴᱟᱨ, ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚ ᱵᱟᱝ ᱵᱟᱹᱱᱩᱜᱼᱟ, ᱥᱠᱩᱞ ᱵᱟᱝ ᱪᱟᱹᱞᱩᱜ ᱠᱟᱱᱟ, ᱚᱱᱟ ᱫᱚ ᱟᱛᱳ ᱦᱚᱲ ᱦᱚᱸ ᱮᱱᱦᱤᱞᱳᱜ SDO ᱥᱟᱦᱮᱵᱽ ᱦᱮᱡ ᱞᱮᱱᱟᱭ, BDO ᱥᱟᱦᱮᱵᱽ ᱦᱮᱡ ᱞᱮᱱᱟᱭ, SI ᱥᱟᱦᱮᱵᱽ ᱦᱮᱡ ᱞᱮᱱᱟ, ᱱᱤᱭᱟᱹ ᱠᱷᱚᱵᱚᱨ ᱤᱫᱤ ᱵᱟᱲᱟ ᱠᱟᱛᱮ ᱥᱟᱹᱨᱤ ᱥᱮ ᱮᱲᱮ ᱦᱮᱱᱟᱜ ᱥᱮ ᱵᱟᱹᱱᱩᱜᱼᱟ, ᱪᱟᱹᱞᱩᱜ ᱠᱟᱱᱟ ᱥᱮ ᱵᱟᱝ ᱠᱚ ᱧᱮᱞᱮᱫ ᱠᱟᱱᱟ, ᱧᱮᱞ ᱤᱫᱤ ᱠᱮᱫᱟ ᱠᱚ᱾ ᱢᱤᱫ ᱫᱤᱱ ᱛᱚ ᱠᱳᱱᱳ ᱟᱹᱞᱤᱧ ᱪᱮᱛᱟᱱ ᱨᱮ ᱠᱳᱱᱳ ᱚᱵᱡᱮᱠᱥᱚᱱ ᱫᱚ ᱵᱟᱠᱚ ᱜᱤᱰᱤ ᱞᱮᱫᱟ, ᱵᱟᱝ ᱫᱚ ᱟᱛᱳ ᱦᱚᱲ, ᱵᱟᱝ ᱫᱚ ᱚᱯᱷᱤᱥᱟᱨ ᱠᱚ, ᱵᱟᱝ ᱤᱭᱟᱹ ᱠᱚ᱾ ᱛᱚ ᱱᱩᱠᱩ ᱠᱚ ᱟᱠᱚ ᱠᱤᱪᱷᱩ ᱠᱚ ᱵᱷᱟᱭᱨᱟᱞ ᱫᱟ, ᱚᱱᱟ ᱫᱚ ᱩᱱᱠᱩᱣᱟᱜ ᱵᱮᱯᱟᱨ᱾ ᱦᱳᱭ, ᱟᱹᱞᱤᱧᱟᱜ ᱮᱡᱟᱭ ᱢᱤᱰᱤᱭᱟ ᱞᱮᱠᱟᱛᱮ ᱟᱹᱞᱤᱧᱟᱜ ᱠᱟᱛᱷᱟ ᱱᱚᱣᱟ ᱠᱟᱱᱟ, ᱡᱮᱦᱮᱛᱩ 2008 ᱠᱷᱚᱱ ᱢᱮᱱᱟᱜ ᱵᱮᱱᱟ, ᱢᱮᱱᱠᱷᱟᱱ 2020 ᱨᱮ ᱩᱱᱤ ᱥᱠᱩᱞᱮ ᱵᱮᱨᱮᱫ ᱟᱠᱟᱫᱼᱟ᱾ ᱛᱟᱦᱚᱞᱮ 20 ᱠᱷᱚᱱᱟᱜ ᱢᱟᱲᱟᱝ ᱟᱡ ᱮ ᱢᱮᱱ ᱞᱮᱜᱼᱟ, ᱱᱚᱣᱟ ᱟᱛᱳ ᱨᱮᱱ ᱜᱤᱫᱽᱨᱟᱹ ᱠᱚ ᱜᱚᱵᱷᱚᱨᱢᱮᱱᱴ ᱢᱟ ᱥᱠᱩᱞ ᱢᱮᱱᱟᱜ ᱜᱮᱭᱟ, ᱤᱧ ᱟᱨᱚ ᱵᱷᱟᱞᱮ ᱞᱮᱠᱟᱛᱤᱧ ᱥᱮᱬᱟ ᱟᱠᱚᱣᱟ᱾ ᱛᱟᱦᱚᱞᱮ ᱠᱤ ᱱᱚᱰᱮ ᱫᱚ ᱜᱚᱵᱷᱚᱨᱢᱮᱱᱴ ᱞᱮᱠᱟᱛᱮ ᱡᱟᱦᱟᱸ ᱥᱠᱩᱞ ᱢᱮᱱᱟᱜ, ᱱᱚᱰᱮ ᱠᱤ ᱵᱷᱟᱞᱮ ᱞᱮᱠᱟᱛᱮ ᱥᱮᱬᱟ ᱵᱟᱝ ᱦᱩᱭᱩᱜ ᱠᱟᱱ ᱛᱟᱦᱮᱸ ᱠᱟᱱᱟ? ᱥᱮᱬᱟ ᱫᱚ ᱵᱟᱝ ᱦᱩᱭᱩᱜ ᱠᱟᱱᱟ, ᱚᱸᱰᱮ ᱫᱚ ᱦᱩᱭᱩᱜ ᱠᱟᱱ ᱛᱟᱦᱮᱱ ᱜᱮᱭᱟ, ᱠᱤᱱᱛᱩ ᱩᱱᱤ ᱫᱚ ᱡᱟᱦᱟᱸᱭ ᱯᱟᱲᱦᱟᱣᱮᱫ ᱠᱚ ᱛᱟᱵᱚᱱᱟ, ᱚᱸᱰᱮ ᱫᱚ ᱚᱞᱪᱤᱠᱤ ᱢᱟᱫᱽᱫᱷᱚᱢ ᱛᱮ ᱯᱟᱲᱦᱟᱣᱮᱫ ᱠᱚ ᱛᱟᱵᱚᱱᱟ᱾ ᱯᱨᱚᱛᱷᱚᱢ ᱩᱱᱤ ᱫᱚ ᱵᱟᱝᱞᱟ ᱢᱤᱰᱤᱭᱟᱢ, ᱚᱸᱰᱮ ᱫᱚ ᱚᱞᱪᱤᱠᱤ ᱢᱟᱫᱽᱫᱷᱚᱢ ᱛᱮ ᱯᱟᱲᱦᱟᱣᱮᱫ ᱠᱚ, ᱚᱞᱪᱤᱠᱤ ᱚᱱᱟ ᱦᱚᱛᱮᱡ ᱛᱮ ᱱᱤᱛ ᱦᱚᱸᱭ, ᱟᱨ ᱱᱤᱛᱚᱜ ᱫᱚᱭ ᱢᱮᱱᱫᱟ, ᱤᱝᱞᱤᱥ ᱦᱚᱸ ᱵᱟᱝᱞᱟ ᱦᱚᱸᱧ ᱯᱟᱲᱦᱟᱣ ᱠᱟᱱᱟ, ᱩᱱᱤᱭᱟᱜ ᱢᱮᱴᱟᱨ ᱟᱫᱚ ᱪᱮᱫ ᱤᱧ ᱢᱮᱱᱟ? ᱴᱷᱤᱠ, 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 ᱴᱷᱤᱠ᱾ ᱟᱫᱚ ᱵᱟᱝᱞᱟ ᱞᱮᱠᱟ ᱫᱚ ᱯᱟᱲᱦᱟᱣ ᱦᱩᱭᱩᱜ ᱠᱟᱱ ᱛᱟᱦᱮᱱᱟ, ᱱᱤᱛᱚᱜ ᱫᱚ ᱮᱵᱟᱨᱮ ᱡᱩᱫᱤ ᱡᱟᱦᱟᱸᱭ ᱠᱚ ᱯᱟᱲᱦᱟᱜ ᱠᱟᱱᱟ ᱚᱸᱰᱮᱱᱟᱜ, ᱱᱚᱰᱮᱱᱟᱜ ᱡᱟᱦᱟᱸᱭ ᱠᱚ ᱯᱟᱲᱦᱟᱣ ᱠᱟᱱᱟ, ᱤᱧᱟᱹᱝ ᱡᱟᱦᱟᱸ ᱢᱟᱱᱮ 71 ᱠᱷᱚᱱ ᱛᱮᱦᱮᱧ 2024 ᱥᱟᱞ, 2008 ᱨᱮ ᱵᱟᱨᱭᱟ ᱜᱨᱮᱡᱩᱭᱮᱥᱚᱱ ᱛᱟᱦᱮᱸ ᱠᱟᱱᱟ, 8 ᱠᱷᱚᱱ 16 ᱛᱮ ᱛᱤᱧ ᱯᱮᱭᱟ ᱜᱟᱱ ᱠᱚ ᱩᱰᱩᱠ ᱠᱟᱱ ᱠᱚ ᱤᱧᱟᱹᱜ ᱛᱤ ᱛᱮ ᱜᱨᱮᱡᱩᱭᱮᱥᱚᱱ, ᱡᱟᱦᱟᱸ ᱚᱱᱮ ᱢᱤᱫᱴᱮᱱ ᱨᱮᱠᱚᱨᱰ ᱚᱱᱮ ᱢᱤᱫᱴᱮᱱ ᱠᱷᱩᱞᱟᱹᱣ ᱠᱟᱱᱟ, ᱟᱫᱚ ᱢᱤᱫᱴᱮᱱ ᱤᱧᱟᱹᱝ ᱫᱚ ᱠᱚᱢ ᱵᱮᱥᱤ ᱚᱵᱚᱫᱟᱱ ᱢᱮᱱᱟᱜᱼᱟ, ᱵᱟᱠᱷᱟᱡ ᱫᱚ ᱵᱟᱝ ᱠᱷᱩᱞᱟᱹᱣ ᱠᱚᱜᱼᱟ᱾ ᱴᱷᱤᱠ, ᱴᱷᱤᱠ᱾ ᱢᱟᱱᱮ ᱜᱨᱮᱡᱩᱭᱮᱥᱚᱱ ᱟᱢ ᱱᱤᱡᱮᱛᱮᱢ ᱵᱮᱱᱟᱣ ᱟᱠᱟᱫ ᱠᱚᱣᱟ, ᱢᱟᱱᱮ ᱟᱵᱮᱱ ᱵᱮᱱ ᱵᱮᱱᱟᱣ ᱟᱠᱟᱫ ᱠᱚᱣᱟ᱾ ᱵᱷᱤᱛ ᱛᱮ ᱱᱚᱰᱮ ᱛᱩᱞᱟᱹᱣ ᱠᱟᱱ ᱛᱮ ᱥᱮ ᱢᱤᱫᱴᱮᱱ ᱦᱩᱭ ᱮᱱᱟ, ᱱᱤᱭᱟᱹ ᱞᱟᱦᱟᱛᱮ ᱛᱟᱦᱚᱞᱮ ᱟᱨᱚ ᱫᱚ 8 ᱠᱷᱚᱡ ᱟᱨᱚ ᱢᱤᱫ ᱜᱟᱱᱰᱟ ᱠᱚ ᱩᱰᱩᱠ ᱫᱟᱲᱮᱭᱟᱜ ᱠᱮᱭᱟ᱾ ᱠᱤᱱᱛᱩ ᱩᱱ ᱞᱮᱠᱟ ᱫᱚ ᱵᱟᱠᱚ ᱛᱟᱦᱮᱸ ᱠᱟᱱᱟ᱾ 2008 ᱠᱷᱚᱱ ᱡᱟᱦᱟᱸ ᱛᱤᱱᱟᱹᱜ ᱠᱚ ᱵᱮᱱᱟᱣ ᱠᱟᱱᱟ, ᱚᱸᱰᱮ ᱜᱤᱧ ᱵᱮᱱᱟᱣ ᱠᱮᱫ᱾ ᱟᱪᱪᱷᱟ, ᱡᱚᱠᱷᱚᱱ ᱟᱡᱨᱮᱱ, ᱵᱟᱝᱠᱟ ᱢᱩᱨᱢᱩ ᱨᱮᱱ ᱡᱚᱠᱷᱚᱱ ᱚᱲᱟᱜ ᱮᱨᱟ, ᱢᱮᱱᱫᱚ ᱢᱟᱞᱚᱛᱤ ᱢᱩᱨᱢᱩᱭ ᱢᱮᱱᱮᱜᱼᱟ, ᱟᱡ ᱱᱚᱰᱮ ᱦᱤᱡᱩᱜ ᱢᱟᱲᱟᱝ ᱫᱚ ᱚᱱᱠᱟ ᱱᱚᱰᱮ ᱠᱳᱱᱳ ᱥᱴᱩᱰᱮᱱᱴ ᱵᱟᱠᱚ ᱛᱟᱦᱮᱸ ᱠᱟᱱᱟ ᱥᱮ ᱚᱱᱠᱟᱱ ᱠᱩᱲᱤ ᱜᱤᱫᱽᱨᱟᱹ ᱠᱚ, ᱵᱟᱹᱦᱩᱲᱤᱭᱟᱹ ᱠᱚ ᱵᱟᱠᱚ ᱛᱟᱦᱮᱸ ᱠᱟᱱᱟ, ᱱᱚᱣᱟ ᱛᱤᱱᱟᱹᱜ ᱜᱟᱱ ᱥᱟᱹᱨᱤᱭᱟ? ᱟᱵᱮᱱ ᱢᱟᱵᱮᱱ ᱵᱟᱲᱟᱭᱟ, ᱱᱚᱰᱮ ᱡᱮᱦᱮᱛᱩ ᱵᱮᱱ ᱢᱮᱱᱮᱜᱼᱟ ᱢᱟᱫᱽᱫᱷᱚᱢᱤᱠ ᱵᱮᱱ ᱮᱢ ᱦᱚᱪᱚ ᱟᱠᱟᱫ ᱠᱚᱣᱟ, HS ᱵᱮᱱ ᱮᱢ ᱦᱚᱪᱚ ᱟᱠᱟᱫ ᱠᱚᱣᱟ, ᱥᱟᱹᱨᱤ ᱜᱮ ᱠᱤ ᱱᱚᱣᱟ ᱡᱤᱞᱤᱧ ᱥᱮᱨᱮᱧ ᱟᱛᱳ ᱨᱮ ᱚᱱᱠᱟ ᱚᱞᱚᱜ ᱯᱟᱲᱦᱟᱣ ᱥᱤᱠᱷᱱᱟᱹᱛ ᱛᱤᱨᱞᱟᱹ ᱠᱚ, ᱠᱩᱲᱤ ᱦᱚᱯᱚᱱ ᱠᱚ ᱵᱟᱠᱚ ᱛᱟᱦᱮᱸ ᱠᱟᱱᱟ? ᱛᱤᱨᱞᱟᱹ ᱦᱚᱯᱚᱱ ᱫᱚ ᱢᱤᱫ ᱵᱟᱨ ᱫᱚ ᱦᱮᱱᱟᱜ ᱠᱚ, ᱫᱚᱢᱮ ᱵᱟᱹᱱᱩᱜ ᱠᱚ ᱨᱮᱦᱚᱸ ᱢᱤᱫᱴᱮᱡ ᱵᱟᱨᱭᱟ ᱫᱚ ᱠᱚᱢ ᱵᱮᱥᱤ ᱦᱮᱱᱟᱜ ᱠᱚᱜᱮᱭᱟ᱾ ᱛᱚᱵᱮ ᱱᱤᱛᱚᱜ ᱡᱟᱦᱟᱸ ᱧᱮᱞᱚᱜ ᱠᱟᱱᱟ, ᱡᱮ ᱟᱹᱞᱤᱧ 2008 ᱨᱮᱫᱚ ᱵᱟᱨᱭᱟ ᱜᱮ ᱜᱨᱮᱡᱩᱭᱮᱥᱚᱱ ᱠᱚᱠᱤᱱ ᱛᱟᱦᱮᱸ ᱠᱟᱱᱟ᱾ ᱟᱨ ᱤᱧ ᱦᱮᱡ ᱠᱟᱛᱮ ᱱᱤᱛᱚᱜ ᱵᱟᱨᱭᱟ ᱯᱮᱭᱟ ᱟᱨᱚ ᱠᱚ ᱵᱟᱹᱲᱛᱤ ᱟᱠᱟᱱᱟ 2008 ᱠᱷᱚᱱ ᱛᱮᱦᱮᱧ 24 ᱦᱟᱹᱨᱤᱡ ᱛᱮ᱾ ᱴᱷᱤᱠ, ᱴᱷᱤᱠ, ᱴᱷᱤᱠ᱾ ᱦᱳᱭ, ᱟᱫᱚ ᱦᱚᱸᱜᱼᱚᱭ ᱡᱮ ᱢᱟᱞᱚᱛᱤ ᱢᱩᱨᱢᱩ ᱱᱤᱛᱚᱜ ᱮ ᱵᱷᱟᱭᱨᱟᱞ ᱮᱱᱟ ᱫᱤᱥᱚᱢ ᱡᱟᱠ ᱨᱮ, ᱱᱚᱣᱟ ᱤᱫᱤ ᱠᱟᱛᱮᱫ ᱯᱨᱟᱭᱢᱟᱨᱤ ᱥᱠᱩᱞ ᱨᱮᱱ ᱦᱮᱰ ᱴᱤᱪᱟᱨ ᱦᱩᱭ ᱠᱟᱛᱮᱫ ᱟᱵᱮᱱ ᱢᱟᱨᱟᱝ ᱢᱟᱪᱮᱫ ᱦᱩᱭ ᱠᱟᱛᱮᱫ ᱱᱚᱣᱟ ᱵᱤᱥᱚᱭ ᱪᱮᱛᱟᱱ ᱨᱮ ᱢᱟᱞᱚᱛᱤ ᱢᱩᱨᱢᱩ ᱛᱟᱹᱠᱤᱱ ᱡᱟᱦᱟᱸ ᱠᱤᱱ ᱠᱟᱹᱢᱤ ᱟᱠᱟᱫ ᱥᱮ ᱡᱟᱦᱟᱸ ᱠᱚᱱᱴᱨᱳᱵᱷᱟᱨᱥᱤ ᱦᱤᱡᱩᱜ ᱠᱟᱱ, ᱡᱟᱦᱟᱸ ᱟᱵᱮᱱ ᱥᱠᱩᱞ ᱥᱮᱱ ᱦᱚᱸ ᱡᱟᱦᱟᱸ ᱮᱞᱟᱝ ᱦᱤᱡᱩᱜ ᱠᱟᱱ, ᱱᱚᱣᱟ ᱠᱚ ᱪᱮᱛᱟᱱ ᱨᱮ ᱪᱮᱫ ᱞᱮᱠᱟᱱ ᱠᱟᱛᱷᱟ ᱵᱮᱱ ᱫᱚᱦᱚᱭᱟ? ᱮᱞᱟᱝ ᱫᱚ ᱦᱤᱡᱩᱜ ᱜᱮᱭᱟ᱾ ᱡᱮᱢᱚᱱ ᱚᱸᱰᱮ ᱡᱚᱠᱷᱚᱱ ᱩᱱᱤ ᱟᱛᱳ ᱦᱚᱲ ᱥᱮ ᱡᱟᱦᱟᱸᱭ ᱜᱮ ᱢᱤᱰᱤᱭᱟᱭ ᱢᱮᱱ ᱠᱮᱫ ᱥᱮ ᱡᱟᱦᱟᱸᱭ ᱢᱤᱰᱤᱭᱟ ᱜᱮ ᱩᱱᱤ ᱢᱮᱱ ᱠᱮᱫ ᱵᱟᱝ ᱠᱮᱫ, ᱡᱟᱦᱟᱸᱭ ᱢᱤᱰᱤᱭᱟ ᱯᱨᱚᱪᱟᱨ ᱠᱮᱫ, ᱩᱱᱤ ᱢᱮᱱᱫᱟ ᱤᱧ ᱫᱚ ᱵᱟᱹᱧ ᱢᱮᱱ ᱠᱟᱫᱟ, ᱠᱟᱛᱷᱟ ᱚᱸᱰᱮ ᱦᱤᱡᱩᱜ ᱠᱟᱱᱟ᱾ ᱮᱵᱟᱨᱮ ᱡᱟᱦᱟᱸᱭ ᱢᱤᱰᱤᱭᱟ ᱠᱟᱫᱟ ᱩᱱᱤ ᱢᱮᱱᱫᱟᱭ ᱢᱤᱫ ᱜᱮ ᱟᱸᱡᱚᱢ ᱠᱮᱫᱟᱭ, ᱢᱤᱫ ᱜᱮ ᱚᱞ ᱠᱮᱫᱟᱭ, ᱮᱵᱟᱨ ᱚᱠᱚᱭ ᱠᱟᱛᱷᱟ ᱵᱚᱱ ᱯᱟᱹᱛᱭᱟᱹᱣᱟᱜᱼᱟ? ᱮᱵᱟᱨᱮ ᱮᱞᱟᱝ ᱫᱚ ᱦᱤᱡᱩᱜ ᱜᱮᱭᱟ ᱛᱚ᱾ ᱦᱤᱡᱩᱜ ᱠᱚᱫᱚ ᱟᱹᱞᱤᱧᱟᱜ ᱫᱚ, ᱟᱹᱞᱤᱧ ᱡᱩᱫᱤ ᱰᱤᱭᱩᱴᱤ ᱞᱮᱠᱷᱟᱱ ᱮᱞᱟᱝ ᱫᱚ ᱟᱹᱞᱤᱧᱟᱜ ᱮᱞᱟᱝ ᱫᱚ ᱪᱮᱫ ᱜᱮ ᱵᱟᱝ ᱦᱤᱡᱩᱜ ᱠᱟᱱᱟ᱾ ᱟᱹᱞᱤᱧ ᱫᱚ ᱟᱹᱞᱤᱧ ᱡᱟᱭᱜᱟ ᱴᱷᱤᱠ ᱞᱤᱧ ᱛᱟᱦᱮᱱᱟ, ᱪᱮᱫ ᱮᱞᱟᱝ ᱜᱮ ᱵᱟᱝ ᱦᱤᱡᱩᱜᱼᱟ᱾ ᱟᱪᱪᱷᱟ᱾ ᱟᱨ ᱡᱟᱦᱟᱸ ᱛᱤᱱᱟᱹᱜ ᱮᱞᱟᱝ ᱦᱮᱡ ᱠᱟᱛᱮ ᱫᱚ ᱦᱮᱡ ᱦᱚᱪᱚᱣᱟᱜ, ᱟᱯᱮ ᱯᱮ ᱦᱮᱡ ᱠᱟᱱᱟ, ᱟᱨᱚ ᱞᱟᱹᱴᱩ ᱚᱯᱷᱤᱥᱟᱨ ᱠᱚ ᱦᱤᱡᱩᱜ ᱠᱟᱱᱟ, ᱟᱹᱞᱤᱧ ᱱᱚᱰᱮ ᱠᱚ ᱧᱟᱢ ᱞᱤᱧ ᱠᱷᱟᱡ ᱪᱮᱫ ᱜᱮ ᱥᱚᱢᱚᱥᱥᱟ ᱜᱮ ᱵᱟᱹᱱᱩᱜᱼᱟ, ᱵᱟᱠᱚ ᱧᱟᱢ ᱠᱷᱟᱡ ᱜᱚᱴᱟ ᱜᱮ ᱥᱚᱢᱚᱥᱥᱟ ᱮᱱᱟ᱾ ᱴᱷᱤᱠ, ᱴᱷᱤᱠ, ᱴᱷᱤᱠ᱾ ᱦᱮᱸ? ᱛᱟᱦᱚᱞᱮ ᱟᱵᱮᱱ ᱵᱮᱱ ᱢᱮᱱ ᱦᱚᱪᱚᱭᱮᱫᱼᱟ ᱡᱮ ᱱᱚᱣᱟ ᱥᱠᱩᱞ ᱨᱮᱫᱚ ᱡᱚᱠᱷᱚᱱ ᱠᱷᱚᱱ ᱟᱵᱮᱱ ᱢᱮᱱᱟᱜ ᱵᱮᱱᱟ 2008 ᱠᱷᱚᱱ ᱱᱤᱛᱚᱜ 2025 ᱫᱷᱟᱹᱵᱤᱡ ᱛᱮ ᱠᱳᱱᱳ ᱮᱴᱠᱮᱴᱚᱬᱮ ᱵᱟᱝ ᱵᱟᱹᱪᱩᱜᱼᱟ ᱚᱞᱚᱜ ᱯᱟᱲᱦᱟᱣ ᱤᱫᱤ ᱠᱟᱛᱮ ᱫᱚ? ᱵᱟᱝ, ᱟᱫᱚ ᱠᱳᱱᱳ ᱚᱵᱡᱮᱠᱥᱚᱱ ᱦᱚᱸ ᱵᱟᱹᱱᱩᱜ ᱛᱟᱠᱚᱣᱟ᱾ ᱛᱟᱦᱚᱞᱮ ᱚᱱᱟ ᱠᱚ ᱚᱵᱡᱮᱠᱥᱚᱱ ᱜᱮᱭᱟ ᱛᱚ ᱛᱮᱦᱮᱧ ᱫᱚ᱾ ᱡᱩᱫᱤ ᱤᱧ ᱡᱩᱫᱤ ᱚᱵᱡᱮᱠᱥᱚᱱ ᱛᱟᱦᱮᱸ ᱠᱚᱜ ᱛᱟᱠᱚ ᱱᱚᱰᱮ ᱟᱛᱳ ᱦᱚᱲ ᱠᱚ, ᱚᱲᱟᱜ ᱦᱚᱲ ᱠᱚᱣᱟᱜ ᱥᱮ ᱡᱟᱦᱟᱸᱭ ᱜᱟᱨᱡᱮᱱ ᱠᱚᱣᱟᱜ, ᱛᱮᱦᱮᱧ ᱦᱟᱹᱨᱤᱡ ᱛᱮ ᱠᱳᱱᱳ ᱚᱵᱡᱮᱠᱥᱚᱱ ᱚᱞᱚᱜ ᱯᱟᱲᱦᱟᱜ ᱫᱚ ᱵᱟᱹᱱᱩᱜᱼᱟ᱾ ᱴᱷᱤᱠ᱾ ᱛᱚ ᱫᱤᱥᱚᱢ ᱦᱚᱲ, ᱱᱳᱴ ᱟᱣᱩᱴ ᱯᱚᱭᱮᱱᱴ ᱱᱚᱣᱟ ᱠᱟᱱᱟ, ᱢᱟᱞᱚᱛᱤ ᱢᱩᱨᱢᱩ ᱱᱚᱣᱟᱭ ᱢᱮᱱ ᱠᱮᱜᱼᱟ ᱡᱮ ᱱᱚᱣᱟ ᱨᱮᱸᱜᱮᱡ ᱱᱟᱪᱟᱨ ᱟᱛᱳ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚ ᱥᱚᱴᱷᱤᱠ ᱢᱤᱫᱴᱮᱱ ᱥᱤᱠᱠᱷᱟ ᱵᱮᱵᱚᱥᱛᱷᱟ ᱚᱱᱠᱟ ᱵᱟᱝ ᱛᱟᱦᱮᱸ ᱠᱟᱱᱟ ᱥᱮ ᱥᱟᱸᱜᱮ ᱥᱠᱩᱞ ᱠᱚᱦᱚᱸ ᱥᱮᱱᱚᱜ ᱨᱮᱱᱟᱜ ᱚᱱᱠᱟ ᱟᱜᱽᱨᱚᱦᱚ ᱵᱟᱝ ᱛᱟᱦᱮᱸ ᱠᱟᱱ ᱛᱟᱠᱚᱣᱟ, ᱡᱟᱦᱟᱸ ᱠᱟᱨᱚᱱ ᱛᱮ ᱟᱡ ᱵᱮᱱᱟᱣ ᱛᱮᱭ ᱵᱟᱫᱽᱫᱷᱚᱭᱮᱱᱟ᱾ ᱢᱮᱱᱠᱷᱟᱱ ᱱᱚᱰᱮᱱᱤᱡ ᱡᱟᱦᱟᱸᱭ ᱴᱤᱪᱟᱨ ᱢᱮᱱᱟᱭ ᱛᱟᱵᱚᱱᱟ, ᱟᱵᱚ ᱥᱟᱱᱛᱟᱲ ᱠᱟᱱ ᱜᱮᱭᱟᱭ, ᱱᱩᱭᱮ ᱢᱮᱱᱮᱜᱼᱟ ᱱᱚᱰᱮ ᱫᱚ ᱠᱤᱱᱛᱩ ᱟᱭᱟᱜ ᱰᱤᱭᱩᱴᱤ ᱠᱟᱱᱟᱭ, ᱯᱩᱨᱟᱹ ᱜᱚᱵᱷᱚᱨᱱᱢᱮᱱᱴ ᱞᱮᱠᱟᱛᱮ ᱟᱡ ᱱᱚᱣᱟ ᱯᱨᱟᱭᱢᱟᱨᱤ ᱥᱠᱩᱞ ᱠᱟᱱ ᱛᱟᱵᱚᱱᱟ ᱥᱚᱨᱠᱟᱨᱟᱜ, ᱡᱟᱦᱟᱸ ᱫᱚ ᱡᱤᱞᱤᱧ ᱥᱮᱨᱮᱧ ᱯᱨᱟᱛᱷᱚᱢᱤᱠ ᱵᱤᱫᱽᱫᱟᱞᱚᱭ, ᱱᱚᱰᱮ 2008 ᱠᱷᱚᱱ ᱰᱤᱭᱩᱴᱤ ᱟᱭ, ᱠᱤᱱᱛᱩ ᱱᱩᱭ ᱫᱚᱭ ᱢᱮᱱᱮᱜᱼᱟ ᱱᱚᱰᱮ ᱫᱚ ᱠᱳᱱᱳ ᱯᱟᱲᱦᱟᱣ ᱤᱫᱤ ᱠᱟᱛᱮᱫ ᱠᱳᱱᱳ ᱚᱥᱩᱵᱤᱫᱷᱟ ᱵᱟᱝ ᱛᱟᱦᱮᱸ ᱠᱟᱱᱟ, ᱵᱟᱠᱷᱟᱱ ᱟᱯᱮ ᱱᱚᱰᱮ ᱜᱟᱨᱡᱮᱱ ᱠᱚ ᱥᱮ ᱡᱟᱦᱟᱸᱭ ᱠᱚᱯᱮ ᱠᱩᱞᱤ ᱫᱟᱲᱮᱭᱟᱠᱚᱣᱟ ᱚᱱᱠᱟᱱᱟᱜ ᱡᱩᱫᱤ ᱥᱚᱢᱚᱥᱥᱟ ᱢᱮᱱᱟᱜ ᱠᱷᱟᱱ ᱫᱚ᱾ ᱟᱪᱪᱷᱟ ᱜᱚᱢᱠᱮ, ᱦᱚᱸᱜᱼᱚᱭ ᱡᱮ ᱡᱟᱦᱟᱸ ᱧᱮᱞ ᱮᱱᱟ ᱯᱮᱯᱟᱨ ᱦᱚᱞᱟ ᱥᱮ ᱛᱤᱥ ᱦᱟᱸᱜ ᱧᱮᱞ ᱮᱱᱟ ᱡᱮ ᱱᱚᱣᱟ ᱡᱤᱞᱤᱧ ᱥᱮᱨᱮᱧ ᱯᱨᱟᱛᱷᱚᱢᱤᱠ ᱵᱤᱫᱽᱫᱟᱞᱚᱭ ᱤᱫᱤ ᱠᱟᱛᱮᱫ ᱢᱚᱴᱟᱢᱩᱴᱤ ᱥᱚᱨᱠᱟᱨ 38 ᱞᱚᱠᱠᱷᱚ ᱴᱟᱠᱟ ᱱᱚᱣᱟ ᱨᱮ ᱵᱚᱨᱟᱫᱽᱫᱚ ᱥᱮ ᱮᱢ ᱟᱠᱟᱱᱟᱭ ᱱᱚᱰᱮᱱᱟᱜ ᱥᱤᱠᱠᱷᱟ ᱵᱮᱵᱚᱥᱛᱷᱟ ᱩᱱᱱᱚᱛᱚ ᱞᱟᱹᱜᱤᱫ ᱛᱮ, ᱱᱚᱰᱮᱱᱟᱜ ᱮᱰᱩᱠᱮᱥᱚᱱ ᱥᱤᱥᱴᱮᱢ ᱩᱱᱱᱚᱛᱚ ᱞᱟᱹᱜᱤᱫ ᱛᱮ, ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱫᱚ ᱮᱠᱫᱚᱢ ᱥᱟᱹᱨᱤ ᱜᱮ ᱠᱟᱛᱷᱟ ᱠᱟᱱ ᱜᱮᱭᱟ᱾ ᱟᱨ ᱡᱟᱦᱟᱸ ᱢᱟᱞᱚᱛᱤ ᱢᱩᱨᱢᱩ, ᱞᱟᱦᱟ ᱞᱚᱜ ᱞᱤᱧ ᱪᱟᱞᱟᱜᱼᱟ, ᱡᱮᱢᱚᱱ ᱚᱸᱰᱮ ᱢᱮᱱᱫᱟ ᱞᱟᱦᱟ ᱛᱮ ᱠᱳᱱᱳ ᱥᱤᱠᱠᱷᱟ ᱵᱮᱵᱚᱥᱛᱷᱟ ᱵᱟᱹᱱᱩᱜ, ᱵᱟᱝ ᱛᱟᱦᱮᱸ ᱠᱟᱱᱟ, ᱢᱟᱞᱚᱛᱤ ᱢᱩᱨᱢᱩ ᱡᱟᱦᱟᱸᱭ ᱢᱮᱱᱫᱟ᱾ 2008 ᱨᱮ ᱡᱚᱠᱷᱚᱱ ᱦᱮᱡ ᱠᱟᱱᱟ, ᱯᱨᱚᱛᱤᱴᱤ ᱜᱤᱫᱽᱨᱟᱹ ᱚᱲᱟᱜ ᱚᱲᱟᱜ ᱥᱮᱱ ᱠᱟᱛᱮ ᱜᱤᱫᱽᱨᱟᱹ ᱤᱧᱟᱹᱜ ᱥᱟᱱᱛᱟᱲ ᱵᱚᱭᱦᱟ ᱨᱮ ᱢᱤᱫᱴᱮᱱ ᱵᱟᱭ ᱢᱮᱱ ᱫᱟᱲᱮᱭᱟᱜᱼᱟ, ᱩᱱᱤ ᱫᱚ ᱜᱤᱫᱽᱨᱟᱹ ᱥᱠᱩᱞ ᱨᱮ ᱵᱷᱚᱨᱛᱤ ᱵᱟᱹᱱᱩᱭᱟ᱾ ᱚᱲᱟᱜ ᱚᱲᱟᱜ ᱵᱟᱭ ᱦᱤᱡᱩᱜᱼᱟ, ᱵᱟᱝ ᱥᱠᱩᱞ ᱵᱟᱝ ᱦᱮᱡ ᱠᱟᱛᱮ ᱚᱲᱟᱜ ᱤᱧ ᱪᱟᱞᱟᱜ ᱠᱟᱱ ᱛᱟᱦᱮᱸ ᱠᱟᱱᱟ᱾ ᱱᱤᱝᱠᱟᱹ ᱠᱚ ᱜᱟᱨᱡᱮᱱ ᱵᱟᱠᱚ ᱢᱮᱱ ᱫᱟᱲᱮᱭᱟᱜᱼᱟ, ᱤᱧ ᱨᱮᱱ ᱜᱤᱫᱽᱨᱟᱹ ᱛᱮᱦᱮᱧ ᱚ ᱟ ᱵᱟᱭ ᱵᱟᱲᱟᱭᱟ, ᱥᱠᱩᱞ 4 ᱦᱟᱹᱵᱤᱡ ᱵᱟᱭ ᱯᱟᱲᱦᱟᱣ ᱠᱟᱱᱟ, ᱚᱱᱟ ᱫᱚ ᱵᱟᱠᱚ ᱢᱮᱱᱫᱟ ᱥᱟᱹᱨᱤᱭᱟᱜ ᱫᱚ᱾ ᱛᱚ ᱟᱠᱚ ᱟᱠᱚ ᱞᱮᱠᱟ ᱠᱚ ᱢᱮᱱᱫᱟ, ᱟᱠᱚᱣᱟᱜ ᱵᱮᱯᱟᱨ ᱤᱧ ᱫᱚ ᱵᱟᱹᱧ ᱢᱮᱱᱟ᱾ ᱢᱤᱫᱴᱮᱱ ᱤᱭᱟᱹ ᱴᱚᱞᱟ ᱨᱮ ᱢᱮᱱ ᱫᱟᱲᱮᱭᱟᱜᱼᱟ ᱠᱚ, ᱢᱤᱫᱴᱮᱱ ᱜᱤᱫᱽᱨᱟᱹ ᱵᱷᱚᱨᱛᱤ ᱵᱟᱹᱱᱩᱜ ᱛᱤᱧᱟ, ᱯᱨᱟᱭᱢᱟᱨᱤ ᱥᱤᱠᱠᱷᱟ ᱵᱟᱭ ᱧᱟᱢ ᱠᱟᱫᱟ᱾ ᱢᱤᱫᱴᱮᱱ ᱦᱮᱸ ᱜᱟᱨᱡᱮᱱ ᱵᱟᱠᱚ ᱢᱮᱱ ᱫᱟᱲᱮᱭᱟᱜᱼᱟ ᱚᱱᱠᱟᱱᱟᱜ ᱫᱚ᱾ ᱢᱟᱱᱮ ᱩᱱᱟᱹᱜ ᱜᱟᱱ ᱵᱮᱱ ᱠᱷᱟᱴᱟᱣ ᱟᱠᱟᱱᱟ, ᱢᱮᱱᱫᱚ ᱚᱲᱟᱜ ᱚᱲᱟᱜ ᱥᱮᱱ ᱠᱟᱛᱮ ᱟᱵᱮᱱ ᱜᱤᱫᱽᱨᱟᱹ ᱵᱮᱱ ᱟᱹᱜᱩ ᱠᱟᱫᱟ᱾ ᱵᱟᱵᱟ ᱦᱮᱡ ᱠᱟᱱᱟ, ᱢᱤᱫᱴᱮᱱ ᱜᱤᱫᱽᱨᱟᱹ ᱦᱚᱦᱚ ᱛᱮᱧ ᱟᱹᱜᱩ ᱠᱟᱫᱟ᱾ ᱛᱮᱦᱮᱧ ᱱᱩᱠᱩ ᱜᱤᱫᱽᱨᱟᱹ ᱡᱟᱦᱟᱸ ᱱᱤᱭᱟᱹ 10 ᱛᱟᱹᱨᱤᱠᱷ ᱦᱤᱞᱳᱜ ᱵᱟᱠᱚ ᱦᱤᱡᱩᱜ ᱠᱟᱱ ᱛᱟᱦᱮᱸ ᱠᱟᱱᱟ, ᱛᱮᱦᱮᱧ ᱢᱤᱴᱤᱝ ᱠᱟᱹᱞᱤᱧ ᱢᱮᱱᱫᱟ, ᱥᱠᱩᱞ ᱯᱮ ᱫᱚᱦᱚᱭᱟ ᱥᱮ ᱵᱟᱝ, ᱵᱟᱠᱷᱟᱡ ᱫᱚ ᱤᱧ ᱩᱴᱷᱟᱹᱣ ᱨᱤᱧ ᱵᱮᱵᱚᱥᱛᱷᱟᱭᱮᱫᱟ᱾ ᱛᱮᱦᱮᱧ ᱨᱮ ᱛᱮᱦᱮᱧ 10 ᱡᱚᱱ 12 ᱡᱚᱱ ᱠᱚ ᱦᱤᱡᱩᱜᱼᱟ, ᱛᱮᱦᱮᱧ ᱨᱮ 25-30 ᱡᱚᱱ ᱜᱤᱫᱽᱨᱟᱹ ᱠᱚ ᱦᱮᱱᱟᱜ ᱠᱚᱣᱟ, ᱛᱮᱦᱮᱧ 26 ᱡᱚᱱ ᱦᱮᱱᱟᱜ ᱠᱚᱣᱟ᱾ ᱛᱮᱦᱮᱧ ᱫᱚ ᱦᱟᱴ ᱠᱟᱱ ᱛᱟᱠᱚᱣᱟ ᱱᱚᱰᱮ, ᱛᱮᱦᱮᱧ ᱛᱟᱹᱲᱤᱭᱟᱹ ᱡᱚᱛᱚ ᱠᱚ ᱪᱟᱞᱟᱣ ᱠᱟᱱᱟ᱾ ᱱᱚᱰᱮ ᱡᱚᱛᱚ ᱜᱮ ᱱᱚᱰᱮ ᱵᱩᱨᱩ ᱦᱚᱲᱟᱜ ᱡᱚᱛᱚ ᱥᱩᱱᱩᱢ ᱵᱩᱞᱩᱝ ᱫᱚ ᱞᱟᱛᱟᱨ ᱨᱮ, ᱱᱚᱰᱮ ᱠᱷᱚᱱ 10 ᱠᱤᱞᱳᱢᱤᱴᱟᱨ ᱞᱟᱛᱟᱨ ᱨᱮ᱾ ᱴᱷᱤᱠ, ᱴᱷᱤᱠ, ᱴᱷᱤᱠ᱾ ᱟᱪᱪᱷᱟ, ᱢᱟᱞᱚᱛᱤ ᱢᱩᱨᱢᱩᱣᱟᱜ ᱥᱠᱩᱞ ᱛᱟᱞᱟᱛᱮ ᱟᱵᱮᱱᱟᱜ ᱱᱚᱣᱟ ᱡᱟᱦᱟᱸ ᱥᱚᱨᱠᱟᱨᱤ ᱥᱠᱩᱞ ᱠᱟᱱᱟ, ᱱᱚᱰᱮ ᱠᱤ ᱠᱳᱱᱳ ᱤᱯᱷᱮᱠᱴ ᱯᱟᱲᱟᱜ ᱠᱟᱱ ᱛᱟᱦᱮᱸ ᱠᱟᱱᱟ ᱥᱮ ᱪᱮᱫ ᱤᱯᱷᱮᱠᱴ ᱦᱩᱭ ᱟᱠᱟᱱᱟ ᱠᱤ ᱡᱟᱦᱟᱱᱟᱜ? ᱦᱮᱸ, ᱠᱳᱱᱳ ᱤᱯᱷᱮᱠᱴ ᱜᱮ ᱵᱟᱝ, ᱠᱳᱱᱳ ᱥᱚᱢᱚᱥᱥᱟ ᱵᱟᱝ ᱛᱟᱦᱮᱱᱟ᱾ ᱤᱯᱷᱮᱠᱴ ᱫᱚ ᱚᱱᱮ ᱵᱟᱦᱨᱮ ᱞᱮᱱᱠᱷᱟᱱ ᱜᱮ ᱱᱤᱛᱚᱜ ᱚᱯᱷᱤᱥᱟᱨ ᱠᱚ ᱵᱟᱠᱚ ᱦᱮᱡ ᱠᱟᱱᱟ, ᱩᱱᱠᱩ ᱵᱟᱠᱚ ᱨᱮᱞᱤᱝ ᱠᱮᱫᱟ, ᱦᱮᱡ ᱠᱟᱛᱮ ᱦᱤᱨᱤ ᱠᱟᱛᱮ ᱡᱚᱠᱷᱚᱱ ᱱᱚᱰᱮ ᱠᱚ ᱧᱮᱞ ᱠᱟᱛᱮ ᱫᱚᱢᱮ ᱫᱟᱜ ᱥᱚᱠᱚᱜ ᱠᱟᱱᱟ, ᱜᱚᱴᱟ ᱯᱮᱨᱮᱡ ᱠᱟᱱᱟ, ᱩᱱ ᱠᱷᱚᱡ ᱜᱮ ᱱᱤᱭᱟᱹ ᱟᱨᱠᱤ ᱧᱮᱞ ᱠᱟᱛᱮ ᱜᱮ ᱵᱟᱫᱽᱫᱷᱚ ᱛᱮ SDO ᱠᱚᱨᱟᱣ ᱛᱮ ᱵᱟᱫᱽᱫᱷᱚᱭᱮᱱᱟ᱾ ᱵᱟᱠᱷᱟᱱ ᱦᱮᱡ ᱜᱮ ᱛᱚ ᱵᱟᱠᱚ ᱦᱤᱡᱩᱜ ᱠᱟᱱ ᱛᱟᱦᱮᱸᱫ᱾ ᱦᱳᱭ, ᱛᱚ ᱱᱚᱰᱮ ᱦᱟᱸᱜ ᱦᱤᱢᱟᱝᱥᱩ ᱜᱚᱢᱠᱮ ᱢᱮᱱᱟᱭᱟ, ᱵᱟᱨ ᱠᱟᱛᱷᱟ ᱠᱩᱠᱞᱤ ᱫᱚᱦᱚᱭ ᱛᱟᱵᱚᱱᱟ᱾ ᱜᱚᱢᱠᱮ, ᱱᱚᱣᱟ ᱫᱤᱥᱚᱢ ᱦᱚᱲ ᱵᱟᱰᱟᱭ ᱥᱟᱱᱟᱭᱮᱫ ᱠᱚᱣᱟ ᱡᱮ ᱢᱟᱞᱚᱛᱤ ᱢᱩᱨᱢᱩ ᱡᱟᱦᱟᱸ ᱥᱠᱩᱞᱮ ᱪᱟᱞᱟᱣᱮᱫ ᱫᱚᱭ, ᱱᱚᱰᱮ ᱡᱟᱦᱟᱸ ᱥᱴᱩᱰᱮᱱᱴ ᱠᱚ ᱯᱟᱲᱦᱟᱜ ᱠᱟᱱᱟ, ᱩᱱᱠᱩ ᱥᱴᱩᱰᱮᱱᱴ ᱠᱤ ᱱᱚᱰᱮ ᱵᱟᱠᱚ ᱦᱤᱡᱩᱜ ᱠᱟᱱᱟ ᱥᱮ ᱩᱱᱠᱩ ᱥᱴᱩᱰᱮᱱᱴ ᱮᱴᱟᱜ ᱥᱮᱫ ᱠᱚ ᱪᱟᱞᱟᱜ ᱠᱟᱱᱟ? ᱥᱴᱩᱰᱮᱱᱴ ᱜᱮ ᱥᱮᱛᱟᱜ ᱨᱮᱫᱚ 6ᱴᱟ ᱠᱷᱚᱱ 9ᱴᱟ ᱠᱤ 8ᱴᱟ ᱦᱟᱹᱨᱤᱡ ᱱᱚᱰᱮ ᱠᱷᱚᱱ ᱛᱟᱨᱯᱚᱨᱮ ᱱᱚᱰᱮ ᱠᱚ ᱦᱤᱡᱩᱜ ᱠᱟᱱᱟ᱾ ᱟᱪᱪᱷᱟ᱾ ᱵᱩᱡᱷᱟᱹᱣ ᱠᱮᱫᱟᱢ? ᱟᱹᱞᱤᱧᱟᱜ ᱠᱷᱟᱛᱟ ᱨᱮ ᱦᱮᱱᱟᱜ ᱠᱚᱣᱟ 43 ᱡᱚᱱ, ᱩᱱᱤᱭᱟᱜ ᱠᱷᱟᱛᱟ ᱨᱮ 45 ᱡᱚᱱ᱾ ᱟᱫᱚ ᱰᱨᱚᱯ ᱟᱣᱩᱴ ᱢᱤᱫ ᱵᱟᱨ ᱦᱚᱸ ᱦᱮᱱᱟᱜ ᱠᱚᱣᱟ, ᱰᱨᱚᱯ ᱟᱣᱩᱴ ᱠᱚ᱾ ᱢᱟᱱᱮ ᱠᱟᱛᱷᱟ ᱨᱮᱫᱚ ᱩᱱᱤᱭᱟᱜ ᱥᱠᱩᱞ ᱦᱚᱛᱮᱡ ᱛᱮᱫᱚ ᱟᱵᱮᱱᱟᱜ ᱫᱚ ᱥᱚᱢᱚᱥᱥᱟ ᱫᱚ ᱵᱟᱝ ᱦᱩᱭ ᱟᱠᱟᱱᱟ᱾ ᱵᱟᱝ ᱦᱩᱭ ᱟᱠᱟᱱᱟ᱾ ᱢᱮᱱᱠᱷᱟᱱ ᱱᱚᱜᱼᱚᱭ ᱵᱷᱟᱭᱨᱟᱞ ᱮᱱᱟ, ᱡᱟᱦᱟᱸ ᱠᱚ ᱧᱮᱞᱚᱜ ᱠᱟᱱᱟ ᱡᱮ ᱥᱤᱠᱠᱷᱟ ᱵᱮᱵᱚᱥᱛᱷᱟ ᱤᱫᱤ ᱠᱟᱛᱮ ᱞᱟᱦᱟᱛᱮ ᱚᱱᱠᱟ ᱴᱷᱤᱠ ᱴᱷᱟᱠ ᱵᱟᱝ ᱛᱟᱦᱮᱸ ᱠᱟᱱᱟ, ᱱᱚᱣᱟ ᱜᱮ ᱟᱵᱮᱱ ᱵᱮᱱ ᱚᱵᱡᱮᱠᱥᱚᱱᱮᱜᱼᱟ ᱡᱮ ᱚᱱᱠᱟ ᱫᱚ ᱵᱟᱝ ᱠᱟᱱᱟ ᱢᱮᱱᱛᱮ, ᱥᱮ ᱪᱮᱫ? ᱵᱟᱝ, ᱟᱹᱞᱤᱧ ᱫᱚ ᱚᱱᱟ ᱜᱮᱞᱤᱧ ᱢᱮᱱᱟ ᱛᱚ᱾ ᱟᱹᱞᱤᱧ ᱦᱮᱱᱟᱜ ᱞᱤᱧᱟ ᱚᱱᱠᱟᱱ ᱥᱚᱢᱚᱥᱥᱟ ᱫᱚ ᱡᱩᱫᱤ ᱚᱵᱡᱮᱠᱥᱚᱱ ᱦᱩᱭ ᱠᱚᱜᱼᱟ, ᱚᱱᱠᱟ ᱢᱤᱫᱴᱮᱱ ᱛᱮᱦᱮᱧ ᱦᱟᱹᱨᱤᱡ ᱛᱮ ᱟᱛᱳ ᱦᱚᱲ ᱜᱟᱨᱡᱮᱱ ᱥᱮᱫ ᱛᱮ ᱚᱠᱚᱭ ᱦᱚᱸ ᱵᱟᱝ ᱪᱟᱯ ᱵᱟᱠᱚ ᱞᱟᱹᱭ ᱡᱮ ᱵᱟᱢ ᱯᱟᱲᱦᱟᱜ, ᱚᱱᱠᱟ ᱠᱟᱛᱷᱟ ᱫᱚ ᱵᱟᱝ ᱠᱟᱱᱟ᱾ ᱟᱨ ᱦᱮᱡ ᱛᱚᱨᱟ ᱜᱮᱠᱚ ᱤᱧ ᱢᱮᱱᱫᱟ, ᱯᱨᱚᱛᱷᱚᱢ ᱠᱚ ᱡᱟᱦᱟᱸ ᱜᱮ ᱵᱟᱝᱠᱟ ᱢᱩᱨᱢᱩ ᱟᱨᱚ ᱦᱮᱱᱟᱜ ᱠᱚᱣᱟ, ᱚᱸᱰᱮᱱᱤᱡ ᱜᱨᱮᱡᱩᱭᱮᱥᱚᱱ ᱵᱷᱚᱨᱚᱛ ᱢᱩᱨᱢᱩ ᱟᱨ ᱢᱤᱫᱴᱮᱱ ᱱᱩᱠᱩ ᱵᱟᱨ ᱯᱮᱭᱟ ᱠᱚ ᱦᱮᱱᱟᱜ ᱠᱚᱣᱟ, ᱩᱱᱠᱩ ᱚᱱᱟ ᱴᱚᱞᱟ ᱨᱮᱜᱮ ᱵᱮᱥᱤ ᱥᱤᱠᱷᱱᱟᱹᱛ ᱠᱚ ᱧᱟᱢ ᱠᱟᱫᱟ᱾ ᱩᱱᱠᱩ ᱚᱲᱟᱜ ᱫᱚ ᱩᱱ ᱥᱚᱢᱚᱭ ᱦᱤᱡᱩᱜ ᱠᱟᱱ ᱛᱮ 1 ᱜᱷᱚᱱᱴᱟ ᱛᱟᱲᱟᱢ ᱠᱟᱛᱮ ᱟᱨᱚ ᱚᱱᱠᱟ ᱛᱮ ᱵᱟᱝ ᱦᱮᱡ ᱠᱟᱛᱮ ᱦᱟᱱᱠᱟ ᱛᱮ ᱦᱚᱦᱚ ᱛᱮ ᱢᱤᱫ ᱫᱤᱱ ᱚᱸᱰᱮ ᱛᱟᱨᱯᱚᱨᱮ ᱥᱠᱩᱞ ᱦᱤᱡᱩᱜ ᱠᱟᱱ ᱛᱟᱦᱮᱸ᱾ ᱥᱟᱱᱟᱢ ᱫᱤᱥᱚᱢ ᱦᱚᱲ ᱟᱸᱡᱚᱢᱮᱜᱼᱟ ᱵᱚᱱ, ᱱᱚᱰᱮ ᱫᱚ ᱡᱟᱦᱟᱸ ᱞᱮᱠᱟᱭ ᱞᱟᱹᱭ ᱠᱮᱜᱼᱟ, ᱥᱤᱠᱠᱷᱟ ᱵᱮᱵᱚᱥᱛᱷᱟ ᱤᱫᱤ ᱠᱟᱛᱮ ᱫᱚ ᱠᱳᱱᱳ ᱰᱤᱥᱴᱟᱨᱵ ᱵᱟᱝ ᱛᱟᱦᱮᱸ ᱠᱟᱱᱟ᱾ ᱢᱮᱱᱠᱷᱟᱱ ᱡᱟᱦᱟᱸ ᱥᱠᱩᱞ ᱱᱚᱰᱮ ᱧᱮᱞᱚᱜ ᱠᱟᱱᱟ ᱥᱮ ᱵᱚᱱ ᱧᱮᱞ ᱟᱠᱟᱜᱼᱟ᱾ ᱱᱚᱰᱮ ᱜᱚᱢᱠᱮ ᱡᱟᱦᱟᱸ ᱟᱵᱮᱱ ᱞᱮᱠᱟᱛᱮ ᱠᱟᱹᱴᱤᱡ ᱞᱮ ᱠᱩᱞᱤᱭᱮᱫ ᱵᱮᱱᱟ, ᱡᱟᱦᱟᱸ ᱵᱮᱧᱪ ᱠᱚᱨᱮᱱᱟᱜ ᱫᱩᱲᱩᱵ ᱥᱮ ᱡᱟᱦᱟᱸ ᱟᱵᱚ ᱚᱱᱟ ᱵᱞᱮᱠᱵᱳᱨᱰ ᱛᱟᱦᱮᱱᱟ ᱥᱮ A to Z student ᱠᱚᱣᱟᱜ ᱡᱟᱦᱟᱸ ᱟᱠᱚᱣᱟᱜ ᱡᱚᱛᱷᱟᱡᱳᱜᱽᱜᱚ ᱫᱚᱨᱠᱟᱨ, ᱱᱚᱣᱟ ᱠᱚ ᱥᱟᱱᱟᱢᱟᱜ ᱱᱚᱰᱮ ᱮᱵᱮᱞᱮᱵᱮᱞ ᱛᱟᱦᱮᱸ ᱠᱟᱱᱟ ᱥᱮ ᱵᱟᱝ ᱛᱟᱦᱮᱸ ᱠᱟᱱᱟ? ᱞᱟᱦᱟ ᱛᱮᱫᱚ ᱵᱟᱝ ᱛᱟᱦᱮᱸ ᱠᱟᱱᱟ, ᱡᱚᱠᱷᱚᱱ ᱜᱮ ᱥᱚᱨᱠᱟᱨ ᱚᱰᱟᱨ ᱧᱟᱢ ᱟᱠᱟᱫ ᱛᱚᱠᱷᱚᱱ ᱜᱮ ᱮᱢ ᱮᱱᱟ ᱯᱷᱟᱱᱰ᱾ ᱥᱚᱨᱠᱟᱨ ᱯᱷᱟᱱᱰ ᱮᱢ ᱞᱮᱱᱠᱷᱟᱱ ᱵᱮᱧᱪ ᱴᱮᱵᱤᱞ ᱫᱚ ᱵᱟᱢ ᱫᱟᱲᱮᱭᱟᱜᱼᱟ ᱥᱮ ᱟᱵᱮᱱ ᱫᱚ᱾ ᱛᱤᱥ ᱯᱷᱟᱱᱰ ᱮ ᱮᱢ ᱮᱱᱟ? ᱱᱚᱣᱟ ᱢᱟᱞᱚᱛᱤ ᱢᱩᱨᱢᱩ ᱵᱷᱟᱭᱨᱟᱞ ᱞᱟᱦᱟ ᱥᱮ ᱱᱮᱛᱟᱨ? ᱵᱷᱟᱭᱨᱟᱞ ᱞᱟᱦᱟ ᱜᱮ᱾ ᱵᱷᱟᱭᱨᱟᱞ ᱞᱟᱦᱟ ᱜᱮ᱾ ᱛᱟᱣ ᱞᱟᱦᱟ ᱫᱚ ᱚᱛ ᱨᱮ ᱫᱩᱲᱩᱵ ᱠᱟᱱ ᱛᱟᱦᱮᱱᱟ, ᱡᱟᱦᱟᱸ ᱵᱤᱞᱰᱤᱝ ᱫᱚ ᱤᱧ ᱞᱟᱦᱟ ᱠᱷᱚᱱ ᱡᱟᱦᱟᱸ ᱛᱤᱨᱮ ᱠᱚ ᱵᱮᱱᱟᱣ ᱠᱟᱫᱟ, ᱤᱧ ᱢᱟᱴᱷ ᱡᱟᱦᱟᱸᱭ ᱜᱚᱢᱠᱮᱭ ᱛᱟᱦᱮᱸ ᱠᱟᱱᱟ 2008 ᱨᱮ, ᱚᱱᱟ ᱡᱚᱛᱚ ᱩᱱᱤ ᱜᱮ ᱠᱚᱨᱟᱣ ᱦᱚᱴᱚ ᱠᱟᱫᱟ, ᱤᱧᱟᱹᱜ ᱛᱤ ᱫᱚ ᱪᱮᱫ ᱜᱮ ᱵᱟᱹᱱᱩᱜᱼᱟ ᱱᱚᱰᱮ ᱫᱚ᱾ ᱦᱳᱭ, ᱟᱫᱚ ᱠᱟᱛᱷᱟ ᱱᱚᱣᱟ ᱠᱟᱱᱟ, ᱦᱚᱸᱜᱼᱚᱭ ᱡᱮ ᱩᱱ ᱥᱚᱢᱚᱭ ᱥᱚᱨᱠᱟᱨ ᱦᱚᱸᱭ ᱮᱢᱚᱜ ᱠᱟᱱ ᱛᱟᱦᱮᱸ ᱠᱟᱱᱟ ᱥᱮ ᱟᱵᱮᱱ ᱦᱚᱸᱵᱮᱱ ᱢᱮᱱᱮᱫ ᱛᱟᱦᱮᱸ ᱠᱟᱱᱟ ᱱᱟᱯᱟᱭ ᱪᱟᱞᱟᱜ ᱠᱟᱱ ᱛᱟᱦᱮᱸ ᱠᱟᱱᱟ, ᱠᱤᱱᱛᱩ ᱢᱟᱞᱚᱛᱤ ᱢᱩᱨᱢᱩ ᱵᱷᱟᱭᱨᱟᱞ ᱛᱟᱭᱱᱚᱢ ᱦᱚᱸᱜᱼᱚᱭ ᱡᱮ 38 ᱞᱚᱠᱠᱷᱚ ᱴᱟᱠᱟ ᱮᱢᱚᱜ ᱠᱟᱱᱟ ᱠᱚ ᱱᱚᱣᱟ ᱥᱠᱩᱞ ᱵᱟᱠᱷᱨᱟ, ᱱᱚᱣᱟ ᱫᱚ ᱠᱤ ᱢᱟᱞᱚᱛᱤ ᱢᱩᱨᱢᱩᱭ ᱵᱷᱟᱭᱨᱟᱞ ᱮᱱ ᱛᱮᱜᱮ ᱢᱤᱫᱴᱮᱱ ᱪᱚᱢᱚᱛᱠᱟᱨ ᱦᱩᱭᱱᱟ? ᱩᱱᱤᱭᱟᱜ ᱠᱤ ᱱᱚᱣᱟ ᱢᱤᱫᱴᱮᱱ ᱵᱷᱩᱢᱤᱠᱟ ᱦᱚᱸᱵᱚᱱ ᱞᱟᱹᱭ ᱫᱟᱲᱮᱭᱟᱜᱼᱟ ᱡᱤᱞᱤᱧ ᱥᱮᱨᱮᱧ ᱟᱹᱛᱩ ᱵᱟᱠᱷᱨᱟ, ᱡᱮ ᱩᱱᱤ ᱵᱷᱟᱭᱨᱟᱞ ᱮᱱ ᱛᱮᱜᱮ ᱱᱚᱣᱟ 38 ᱞᱚᱠᱠᱷᱚ ᱴᱟᱠᱟ ᱵᱚᱱ ᱧᱟᱢ ᱠᱮᱜᱼᱟ, ᱵᱟᱠᱷᱟᱱ ᱥᱚᱨᱠᱟᱨ ᱩᱱᱫᱤᱱ ᱫᱚ ᱱᱚᱣᱟ ᱥᱠᱩᱞ ᱫᱚ ᱠᱤ ᱵᱩᱨᱩ ᱫᱟᱨᱟᱝ ᱨᱮ ᱢᱮᱱᱟᱜ ᱛᱮ ᱵᱟᱭ ᱧᱮᱞ ᱧᱟᱢᱮᱫ ᱛᱟᱦᱮᱸ ᱠᱟᱱᱟ? ᱡᱟᱦᱟᱸ ᱠᱟᱨᱚᱱ ᱛᱮ ᱱᱤᱛᱚᱜᱟᱜ ᱥᱚᱢᱚᱭ ᱨᱮ 38 ᱞᱚᱠᱠᱷᱚ ᱴᱟᱠᱟ ᱫᱟᱱ ᱨᱮᱱᱟᱜ ᱠᱟᱨᱚᱱ ᱫᱚ ᱪᱮᱫ ᱠᱟᱱ ᱛᱟᱭᱟ? ᱟᱫᱚ ᱢᱤᱫᱴᱮᱱ ᱠᱟᱨᱚᱱ ᱦᱚᱸ ᱱᱚᱰᱮ ᱧᱮᱞᱚᱜ ᱠᱟᱱᱟ, ᱵᱷᱤᱡᱤᱴ ᱤᱫᱤ ᱠᱮᱫᱟ ᱡᱚᱠᱷᱚᱱ ᱵᱷᱟᱭᱨᱟᱞ ᱦᱚᱸ, ᱚᱱᱟ ᱦᱚᱸ ᱵᱷᱟᱭᱨᱟᱞ ᱦᱚᱸ ᱠᱤᱪᱷᱩ ᱠᱟᱱ ᱜᱮᱭᱟ ᱠᱟᱨᱚᱱ ᱫᱚ, ᱵᱟᱠᱷᱟᱡ ᱫᱚ ᱟᱨ ᱵᱟᱠᱚ, ᱚᱱᱟᱛᱮ ᱵᱟᱠᱚ ᱦᱤᱡᱩᱜ ᱠᱟᱱ ᱛᱟᱦᱮᱱᱟ ᱠᱷᱚᱵᱚᱨ, ᱡᱮᱢᱚᱱ ᱟᱯᱮ ᱯᱮ ᱦᱮᱡ ᱠᱟᱱᱟ ᱥᱟᱹᱨᱤ ᱥᱮ ᱮᱲᱮ᱾ ᱚᱱᱠᱟ ᱜᱮ ᱡᱚᱠᱷᱚᱱ ᱥᱚᱨᱠᱟᱨ ᱮᱜᱮᱱᱥᱴ ᱨᱮ ᱡᱚᱠᱷᱚᱱ ᱢᱮᱱᱫᱟ ᱱᱚᱰᱮ ᱢᱤᱫᱴᱮᱱ 71 ᱠᱷᱚᱱ ᱢᱤᱫᱴᱮᱱ ᱥᱠᱩᱞ ᱪᱟᱹᱞᱩᱜ ᱠᱟᱱᱟ, ᱦᱚᱴᱟᱛ ᱢᱤᱫᱴᱮᱱ ᱢᱤᱰᱤᱭᱟ ᱨᱮ ᱧᱮᱞ ᱮᱫᱟ ᱱᱚᱰᱮ ᱥᱠᱩᱞ ᱵᱟᱹᱱᱩᱜᱼᱟ, ᱥᱚᱨᱠᱟᱨ ᱫᱚ ᱢᱤᱫᱴᱮᱱ ᱛᱚᱫᱚᱱᱛᱚ ᱦᱟᱛᱟᱣ, ᱩᱱᱤ ᱛᱚ ᱢᱤᱫᱴᱮᱱ ᱵᱮᱯᱟᱨ ᱦᱮᱱᱟᱜ ᱛᱟᱭᱟ ᱥᱮ, ᱢᱟᱱᱮ ᱫᱟᱭᱤᱛᱛᱚ ᱦᱮᱱᱟᱜ ᱛᱟᱭᱟ ᱥᱮ᱾ ᱡᱚᱠᱷᱚᱱ ᱜᱮ ᱧᱮᱞ ᱠᱮᱫᱟ, ᱡᱚᱠᱷᱚᱱ ᱱᱤᱭᱟᱹ ᱫᱟᱜ ᱥᱮᱫ ᱤᱭᱟᱹᱜ ᱠᱟᱱᱟ, ᱱᱤᱭᱟᱹ ᱵᱮᱧᱪ ᱪᱚᱞ ᱤᱭᱟᱹ, ᱚᱱᱟ ᱫᱟᱜ ᱛᱤᱸᱜᱩ ᱠᱟᱱᱟ ᱱᱚᱰᱮ, ᱛᱚᱠᱷᱚᱱ ᱜᱮ ᱵᱟᱫᱽᱫᱷᱚ, ᱢᱟᱱᱮ ᱥᱮᱱ ᱥᱮᱱ ᱛᱮ ᱵᱟᱫᱽᱫᱷᱚᱭᱮᱱᱟ ᱟᱨᱠᱤ᱾ ᱴᱷᱤᱠ, ᱴᱷᱤᱠ᱾ ᱥᱮᱱ ᱠᱟᱛᱮ ᱮᱱ ᱦᱤᱞᱳᱜ ᱜᱮ ᱢᱮᱱ ᱦᱚᱴᱚ ᱠᱟᱫᱟ, ᱱᱤᱭᱟᱹ ᱥᱠᱩᱞ ᱫᱚ ᱡᱮᱢᱚᱱ ᱡᱚᱴᱚᱜ ᱠᱟᱱᱟ ᱱᱚᱰᱮ, ᱱᱤᱭᱟᱹ ᱫᱚ ᱟᱨ ᱩᱱᱠᱩ ᱠᱚ ᱢᱮᱱ ᱦᱚᱴᱚ ᱠᱟᱫᱟ, ᱩᱱᱤ ᱚᱵᱚᱥᱛᱷᱟ ᱛᱮ ᱯᱟᱥᱮ ᱚᱸᱰᱮ ᱚᱱᱠᱟ ᱪᱟᱹᱞᱩᱜ ᱠᱟᱱ, ᱟᱫᱚ ᱚᱱᱟ ᱵᱚᱱᱫᱚ ᱦᱚᱛᱮᱡ ᱪᱚᱝ ᱪᱮᱫ ᱦᱚᱛᱮᱡ ᱪᱚᱝ, ᱟᱫᱚ ᱚᱱᱟ ᱯᱚᱨᱮ ᱜᱮ ᱧᱮᱞ ᱠᱮᱫᱟ ᱡᱮ ᱚᱱᱟ ᱦᱚᱞᱟ ᱨᱳᱵᱵᱟᱨ ᱨᱮ ᱧᱮᱞ ᱠᱮᱫᱟ 38,20,884 ᱴᱟᱠᱟ ᱥᱮᱝᱥᱮᱱ ᱟᱠᱟᱱᱟ ᱟᱨᱠᱤ᱾ ᱦᱚᱸᱜᱼᱚᱭ ᱡᱮ 38 ᱞᱚᱠᱠᱷᱚ ᱴᱟᱠᱟ ᱥᱮᱝᱥᱮᱱ ᱮᱱᱟ, ᱱᱚᱣᱟ ᱤᱫᱤ ᱠᱟᱛᱮᱫ ᱠᱤ ᱟᱵᱮᱱ ᱱᱚᱣᱟ ᱥᱠᱩᱞ ᱯᱟᱦᱴᱟ ᱥᱮᱱ ᱠᱷᱚᱱ ᱠᱳᱱᱳ ᱮᱯᱞᱤᱠᱮᱥᱚᱱ ᱠᱤᱢᱵᱟ ᱡᱟᱦᱟᱸᱭ ᱠᱚᱨᱛᱨᱤᱯᱚᱠᱠᱷᱚ ᱢᱮᱱᱟᱜ ᱠᱚᱣᱟ ᱪᱮᱛᱟᱱ ᱥᱮᱱ ᱡᱟᱦᱟᱸᱭ ᱠᱚ ᱠᱟᱹᱢᱤᱭᱟ, ᱱᱩᱠᱩ ᱴᱷᱮᱱ ᱠᱳᱱᱳ ᱠᱤ ᱮᱯᱞᱤᱠᱮᱥᱚᱱ ᱡᱚᱢᱟ ᱞᱮᱱᱟ ᱡᱮ ᱴᱟᱠᱟ ᱥᱮᱝᱥᱮᱱ ᱵᱟᱠᱷᱨᱟ ᱥᱮ ᱱᱩᱭᱮ ᱵᱷᱟᱭᱨᱟᱞ ᱮᱱ ᱛᱮᱜᱮ ᱥᱮᱝᱥᱮᱱ ᱮᱱᱟ? ᱵᱟᱝ, ᱵᱟᱝ, ᱢᱤᱫᱴᱮᱱ ᱥᱤᱠᱠᱷᱟ ᱵᱚᱱᱫᱷᱩ ᱦᱮᱱᱟᱜ ᱠᱚᱣᱟ, ᱚᱸᱰᱮ ᱠᱚ ᱧᱮᱞ ᱤᱫᱤ ᱠᱟᱫᱟ, ᱢᱮᱱᱫᱟ ᱨᱤᱯᱳᱨᱴ ᱤᱧ ᱮᱢᱟ ᱦᱟᱸᱜ᱾ ᱢᱤᱫᱴᱮᱱ, ᱟᱪᱪᱷᱟ, ᱵᱩᱡᱷᱟᱹᱣ ᱠᱮᱫᱟ᱾ ᱟᱫᱚ ᱩᱱᱠᱩ ᱠᱚ ᱢᱮᱱᱫᱟ ᱧᱮᱞ ᱤᱫᱤ, ᱢᱟᱡᱷᱮ ᱢᱟᱡᱷᱮ ᱠᱚᱫᱚ ᱮᱥᱟᱭ ᱫᱚ ᱵᱟᱭ ᱦᱤᱡᱩᱜ ᱠᱟᱱ ᱨᱮᱦᱚᱸ ᱢᱤᱫᱴᱮᱱ ᱥᱤᱠᱠᱷᱟ ᱵᱚᱱᱫᱷᱩ ᱢᱤᱫᱴᱮᱱ ᱦᱮᱱᱟᱜ ᱠᱚᱣᱟ ᱚᱯᱷᱤᱥ ᱥᱴᱟᱯ ᱥᱮ, ᱢᱟᱡᱷᱮ ᱢᱟᱡᱷᱮ ᱠᱚ ᱦᱤᱡᱩᱜ ᱠᱟᱱ ᱛᱟᱦᱮᱱᱟ᱾ ᱟᱫᱚ ᱠᱚ ᱧᱮᱞ ᱤᱫᱤ ᱠᱟᱫᱟ, ᱛᱚ ᱵᱮᱵᱚᱥᱛᱷᱟ ᱦᱩᱭᱩᱜ ᱠᱟᱱᱟ, ᱳᱭ ᱵᱮᱵᱚᱥᱛᱷᱟ ᱦᱩᱭᱩᱜ ᱠᱟᱱᱟ, ᱚᱱᱠᱟ ᱠᱟᱛᱮ ᱠᱚ ᱫᱚᱦᱚ ᱤᱫᱤ ᱠᱟᱫᱟ᱾ ᱟᱨ ᱡᱟᱦᱟᱸᱭ ᱠᱚ ᱦᱤᱡᱩᱜ ᱠᱟᱱ ᱛᱟᱦᱮᱱ ᱚᱯᱷᱤᱥ, ᱟᱞᱮ ᱚᱯᱷᱤᱥ ᱥᱴᱟᱯ ᱠᱷᱚᱱ, ᱧᱮᱞ ᱫᱚᱠᱚ ᱧᱮᱞ ᱤᱫᱤ ᱠᱟᱫᱟ, ᱟᱫᱚ ᱢᱚᱪᱟ ᱠᱟᱛᱷᱟ ᱛᱮ ᱢᱮᱱᱫᱟ, "ᱤᱧ ᱵᱮᱵᱚᱥᱛᱷᱟᱭᱮᱫᱟ", ᱩᱱᱤ ᱟᱫᱚ ᱚᱱᱠᱟ ᱠᱟᱛᱮ ᱵᱟᱝ, ᱮᱯᱞᱤᱠᱮᱥᱚᱱ ᱫᱚ ᱵᱟᱹᱧ ᱮᱢ ᱠᱟᱫᱟ, ᱮᱯᱞᱤᱠᱮᱥᱚᱱ ᱫᱚ᱾ ᱦᱳᱭ, ᱢᱟᱱᱮ ᱮᱯᱞᱤᱠᱮᱥᱚᱱ ᱫᱚ ᱚᱱᱠᱟ ᱵᱟᱝ ᱮᱢ ᱦᱩᱭ ᱠᱟᱱᱟ, ᱠᱤᱱᱛᱩ ᱠᱚ ᱵᱷᱤᱡᱤᱴ ᱮᱫ ᱛᱟᱦᱮᱸ ᱠᱟᱱᱟ᱾ ᱢᱮᱱᱠᱷᱟᱱ ᱵᱷᱟᱭᱨᱟᱞ ᱯᱚᱨᱮ ᱱᱤᱛᱚᱜ ᱨᱮᱡᱟᱞᱴ ᱵᱚᱱ ᱧᱮᱞᱮᱫᱼᱟ ᱡᱮ ᱵᱟᱝᱢᱟ 38 ᱞᱚᱠᱠᱷᱚ ᱴᱟᱠᱟ, 38 ᱞᱚᱠᱠᱷᱚ ᱛᱤᱱᱟᱹᱜ ᱵᱮᱱ ᱞᱟᱹᱭ ᱠᱮᱜᱼᱟ? 20,884, 884᱾ 38,20,884 ᱴᱟᱠᱟ ᱱᱤᱛᱚᱜ ᱥᱮᱝᱥᱮᱱ ᱟᱠᱟᱱᱟ᱾ ᱱᱚᱣᱟ ᱫᱚ ᱡᱮᱦᱮᱛᱩ ᱜᱚᱢᱠᱮ ᱮᱯᱞᱤᱠᱮᱥᱚᱱ ᱵᱟᱭ ᱮᱢ ᱟᱠᱟᱫ ᱟᱨ ᱵᱷᱤᱡᱤᱴ ᱮᱫ ᱛᱟᱦᱮᱸ ᱠᱟᱱ ᱜᱮᱭᱟ ᱠᱚ, ᱠᱤᱱᱛᱩ ᱦᱚᱸᱜᱼᱚᱭ ᱡᱟᱦᱟᱸ ᱟᱨᱚᱭ ᱵᱷᱟᱭᱨᱟᱞ ᱮᱱ ᱫᱚ ᱫᱤᱥᱚᱢ ᱡᱟᱠ ᱨᱮ ᱩᱱ ᱢᱟᱨᱟᱝ ᱢᱤᱫᱴᱮᱱ ᱢᱮᱥᱮᱡᱽ, ᱯᱟᱞᱮᱱ ᱚᱱᱟ ᱨᱮᱱᱟᱜ ᱦᱚᱸ ᱢᱤᱫᱴᱮᱱ ᱮᱞᱟᱝ ᱠᱟᱱᱟ, ᱡᱟᱦᱟᱸ ᱠᱟᱨᱚᱱ ᱛᱮ ᱥᱚᱨᱠᱟᱨ ᱱᱚᱰᱮ ᱵᱮᱸᱜᱮᱫ ᱛᱮ ᱵᱟᱫᱽᱫᱷᱚᱭᱮᱱᱟ ᱱᱚᱣᱟ ᱵᱩᱨᱩ ᱠᱚᱪᱟᱨᱮ, ᱱᱚᱣᱟ ᱡᱤᱞᱤᱧ ᱥᱮᱨᱮᱧ ᱟᱛᱳ ᱨᱮ ᱱᱤᱱᱟᱹᱜ ᱜᱟᱱ ᱴᱟᱠᱟ ᱯᱷᱟᱱᱰᱤᱝ ᱞᱟᱹᱜᱤᱫ ᱟᱨ ᱱᱚᱣᱟ ᱥᱠᱩᱞ ᱨᱮᱱᱟᱜ ᱰᱮᱵᱷᱞᱚᱯ ᱩᱱᱱᱚᱭᱚᱱ ᱞᱟᱹᱜᱤᱫ᱾ ᱟᱪᱪᱷᱟ, ᱱᱚᱰᱮ ᱠᱩᱠᱞᱤ ᱨᱮᱱᱟᱜ ᱫᱚ ᱱᱚᱣᱟ ᱠᱟᱱᱟ, ᱛᱚ ᱜᱚᱢᱠᱮ, ᱡᱟᱦᱟᱸ ᱞᱮᱠᱟ ᱟᱞᱮ ᱱᱚᱰᱮ ᱞᱮ ᱧᱮᱞ ᱠᱮᱜᱼᱟ, ᱥᱟᱶᱛᱟ ᱮᱵᱷᱮᱱ ᱨᱮᱱ ᱴᱤᱢ ᱥᱟᱞᱟᱜ ᱱᱚᱣᱟ ᱯᱨᱟᱭᱢᱟᱨᱤ ᱥᱠᱩᱞ ᱞᱮ ᱧᱮᱞ ᱠᱮᱜᱼᱟ, ᱱᱚᱣᱟ ᱥᱠᱩᱞ ᱠᱷᱚᱱᱟᱜ ᱛᱤᱱᱟᱹᱜ ᱰᱤᱥᱴᱮᱱᱥ ᱰᱤᱥᱴᱮᱱᱥ ᱟᱹᱛᱩ ᱚᱲᱟᱜ ᱢᱮᱱᱟᱜᱼᱟ? ᱱᱚᱣᱟ ᱥᱠᱩᱞ ᱠᱷᱚᱱ ᱟᱹᱛᱩ ᱚᱲᱟᱜ ᱱᱤᱭᱟᱹ ᱡᱤᱞᱤᱧ ᱥᱮᱨᱮᱧ ᱫᱚ ᱮᱠᱷᱚᱱ 1 ᱠᱤᱞᱳᱢᱤᱴᱟᱨ, 1.5 ᱠᱤᱞᱳᱢᱤᱴᱟᱨ ᱦᱮᱱᱟᱜᱼᱟ᱾ ᱱᱚᱛᱮ ᱦᱮᱡ, ᱱᱚᱰᱮ ᱚᱸᱰᱮ ᱵᱮᱱ ᱧᱮᱞ ᱠᱮᱫ, ᱱᱚᱛᱮ ᱦᱮᱡ 1 ᱠᱤᱞᱳᱢᱤᱴᱟᱨ, ᱱᱚᱛᱮ ᱦᱚᱸ 1.5 ᱠᱤᱞᱳᱢᱤᱴᱟᱨ᱾ ᱟᱪᱪᱷᱟ, ᱱᱚᱣᱟ ᱛᱚ ᱵᱚᱨᱛᱚᱢᱟᱱ ᱡᱟᱦᱟᱸ ᱵᱮᱱ ᱞᱟᱹᱭ ᱠᱮᱫ, ᱴᱳᱴᱟᱞ ᱥᱴᱩᱰᱮᱱᱴ ᱥᱚᱝᱠᱷᱟ ᱛᱤᱱᱟᱹᱜ ᱜᱚᱢᱠᱮ? ᱟᱨ ᱠᱷᱟᱛᱟ ᱠᱚᱞᱚᱢ ᱫᱚ 43 ᱡᱚᱱ᱾ 43 ᱡᱚᱱ᱾ 43 ᱡᱚᱱ᱾ ᱟᱪᱪᱷᱟ, ᱡᱚᱠᱷᱚᱱ ᱠᱷᱚᱱᱟᱜ ᱱᱚᱣᱟ ᱥᱠᱩᱞ ᱨᱮ ᱟᱵᱮᱱ ᱵᱮᱱ ᱢᱟᱪᱮᱫ ᱮᱜᱼᱟ, 2008 ᱥᱟᱞ ᱠᱷᱚᱱᱟᱜ, ᱩᱱ ᱚᱠᱛᱚ ᱨᱮᱱᱟᱜ ᱪᱮᱫ ᱞᱮᱠᱟ ᱚᱵᱚᱥᱛᱟ ᱛᱟᱦᱮᱸ ᱠᱟᱱᱟ? ᱥᱴᱩᱰᱮᱱᱴ ᱠᱚ ᱦᱤᱡᱩᱜ ᱠᱟᱱ ᱛᱟᱦᱮᱱ ᱜᱮᱭᱟ ᱯᱩᱨᱟᱹ? ᱥᱠᱩᱞ ᱨᱮᱱ ᱫᱚᱠᱚ ᱦᱤᱡᱩᱜ ᱠᱟᱱ ᱛᱟᱦᱮᱱ ᱜᱮᱭᱟ᱾ ᱟᱨ ᱱᱤᱭᱟᱹ ᱠᱟᱛᱮ ᱱᱚᱰᱮ ᱦᱚᱸ ᱟᱸᱡᱚᱢ ᱢᱮ, ᱱᱚᱰᱮ ᱢᱤᱫᱴᱮᱱ ᱢᱟᱞᱚᱛᱤᱭᱟᱜ ᱪᱟᱞᱟᱜ ᱠᱟᱱᱟ, ᱱᱚᱛᱮ ᱢᱤᱫᱴᱮᱱ ᱚᱸᱰᱮ ᱱᱤᱠᱮ ᱪᱟᱹᱞᱩᱭᱮᱫᱟ, ᱱᱚᱛᱮ ᱨᱮ ᱢᱤᱫᱴᱮᱱ ᱥᱤᱥᱩ ᱱᱤᱠᱮᱛᱚᱱ᱾ ᱛᱚ ᱯᱨᱟᱭᱵᱷᱮᱴ ᱨᱮᱫᱚ ᱯᱮᱨᱮᱡ ᱠᱟᱱᱟ ᱛᱚ ᱵᱩᱨᱩ ᱪᱚᱴ ᱫᱚ᱾ ᱩᱱᱤ ᱫᱚ ᱚᱠᱚᱭ ᱠᱟᱱᱟ? ᱟᱵᱮᱱ ᱵᱮᱱ ᱵᱟᱲᱟᱭᱟ ᱡᱟᱦᱟᱸᱭ ᱪᱟᱹᱞᱩᱭᱮᱫᱼᱟ, ᱡᱩᱫᱤ ᱵᱟᱲᱟᱭ ᱠᱷᱟᱡ ᱵᱮᱱ? ᱩᱱᱤ ᱵᱷᱚᱨᱚᱛ ᱢᱩᱨᱢᱩ ᱚᱱᱛᱮᱱᱤᱡ ᱠᱟᱱ ᱜᱮᱭᱟᱭ, ᱚᱸᱰᱮ ᱩᱱᱠᱩ ᱠᱟᱱ ᱜᱮᱭᱟ ᱠᱚ᱾ ᱱᱚᱛᱮ ᱨᱮ ᱢᱤᱫᱴᱮᱱ, ᱱᱚᱛᱮ ᱦᱚᱸ ᱢᱤᱫᱴᱮᱱ NGO ᱪᱟᱹᱞᱩᱜ ᱠᱟᱱᱟ, ᱱᱚᱛᱮ ᱦᱚᱸ ᱪᱟᱹᱞᱩᱜ ᱠᱟᱱᱟ, ᱱᱚᱰᱮ ᱦᱚᱸ ᱯᱮᱭᱟ ᱯᱩᱱᱭᱟᱹ NGO ᱪᱟᱹᱞᱩᱜ ᱠᱟᱱᱟ᱾ ᱟᱪᱪᱷᱟ, ᱦᱚᱸᱜᱼᱚ ᱱᱚᱰᱮ ᱜᱚᱢᱠᱮ ᱟᱹᱰᱤ ᱢᱟᱨᱟᱝ ᱠᱟᱛᱷᱟ ᱠᱟᱱᱟ, ᱠᱟᱨᱚᱱ ᱥᱟᱶᱛᱟ ᱮᱵᱷᱮᱱ ᱱᱳᱴᱤᱥ ᱟᱠᱟᱫᱼᱟ ᱡᱮ ᱡᱟᱦᱟᱸ ᱚᱸᱰᱮᱱᱟᱜ ᱥᱠᱩᱞ, ᱡᱟᱦᱟᱸ ᱢᱟᱞᱚᱛᱤ ᱢᱩᱨᱢᱩᱣᱟᱜ ᱡᱟᱦᱟᱸ ᱠᱚ ᱵᱮᱱᱟᱣ ᱞᱮᱜᱼᱟ, ᱯᱨᱚᱛᱷᱚᱢ ᱠᱚ ᱛᱟᱦᱮᱸ ᱠᱟᱱᱟ ᱯᱮ ᱦᱚᱲ, ᱢᱟᱞᱚᱛᱤ ᱢᱩᱨᱢᱩ, ᱵᱟᱝᱠᱟ ᱢᱩᱨᱢᱩ, ᱟᱡ ᱡᱟᱶᱟᱭ ᱡᱟᱦᱟᱸᱭ, ᱟᱨ ᱚᱱᱟ ᱥᱟᱶᱛᱮ ᱵᱷᱚᱨᱚᱛ ᱢᱩᱨᱢᱩ᱾ ᱢᱮᱱᱠᱷᱟᱱ ᱵᱷᱚᱨᱚᱛ ᱢᱩᱨᱢᱩ ᱫᱚ ᱟᱞᱟᱫᱟ ᱵᱷᱟᱵᱮ ᱱᱤᱛᱚᱜ ᱟᱨᱚ ᱢᱤᱫᱴᱮᱱ ᱮ ᱪᱟᱹᱞᱩᱭᱮᱫ ᱥᱠᱩᱞ, ᱠᱤᱱᱛᱩ ᱜᱚᱢᱠᱮ ᱱᱤᱛᱚᱜ ᱮ ᱢᱮᱱᱮᱫᱼᱟ NGO ᱠᱚ ᱪᱟᱹᱞᱩᱭᱮᱫ ᱜᱮᱭᱟ, ᱩᱱᱠᱩ ᱦᱚᱸ NGO ᱠᱚ ᱪᱟᱹᱞᱩᱭᱮᱫᱟ, ᱵᱷᱚᱨᱚᱛ ᱢᱩᱨᱢᱩ ᱛᱟᱠᱚ ᱟᱨ ᱱᱚᱛᱮ ᱵᱟᱝᱠᱟ ᱢᱩᱨᱢᱩ ᱛᱟᱹᱠᱤᱱ ᱦᱚᱸ᱾ ᱟᱪᱪᱷᱟ ᱜᱚᱢᱠᱮ, ᱱᱚᱣᱟ ᱡᱟᱦᱟᱸ ᱢᱟᱞᱚᱛᱤ ᱢᱩᱨᱢᱩᱣᱟᱜ ᱡᱟᱦᱟᱸ ᱥᱠᱩᱞ ᱠᱟᱱᱟ, ᱱᱚᱣᱟ ᱫᱚ ᱠᱤ NGO ᱪᱟᱹᱞᱩᱭᱮᱫᱟ? ᱦᱮᱸ, NGO ᱪᱟᱹᱞᱩᱭᱮᱫᱟ᱾ ᱯᱩᱨᱟᱹ NGO ᱞᱳᱜᱳ ᱦᱮᱱᱟᱜᱼᱟ, NGO ᱟᱜ ᱤᱭᱟᱹ ᱢᱤᱰ ᱰᱮ ᱢᱤᱞ ᱦᱮᱱᱟᱜᱼᱟ, ᱤᱱᱰᱤᱭᱟ ᱤᱭᱩᱱᱤᱯᱷᱚᱨᱢ ᱦᱮᱱᱟᱜᱼᱟ᱾ ᱟᱪᱪᱷᱟ, ᱡᱚᱠᱷᱚᱱ ᱢᱟᱱᱮ ᱤᱱᱰᱤᱭᱟ ᱤᱭᱟᱹ NGO ᱟᱜ ᱞᱳᱜᱳ ᱵᱮᱜᱽ ᱦᱮᱱᱟᱜᱼᱟ᱾ ᱟᱪᱪᱷᱟ, ᱟᱪᱪᱷᱟ᱾ ᱟᱪᱪᱷᱟ ᱜᱚᱢᱠᱮ, ᱱᱚᱜᱼᱚᱭ ᱡᱟᱦᱟᱸ 2020 ᱠᱷᱚᱱ ᱥᱴᱟᱨᱴ ᱠᱮᱫᱟᱭ, ᱱᱤᱛᱚᱜ 2025, ᱯᱨᱚᱛᱷᱚᱢ ᱠᱷᱚᱱ ᱜᱮ NGO involve ᱢᱮᱱᱟᱭᱟ? ᱟᱫᱚ ᱩᱱᱟᱹᱜ ᱜᱟᱱ ᱠᱷᱚᱵᱚᱨ ᱫᱚ ᱟᱹᱞᱤᱧ ᱫᱚ ᱵᱟᱹᱞᱤᱧ ᱵᱟᱲᱟᱭᱟ, ᱛᱤᱱ ᱠᱷᱚᱱ ᱤᱱᱵᱷᱚᱞᱵᱷ ᱦᱮᱱᱟᱭ ᱥᱮ ᱵᱟᱹᱱᱩᱭᱟ, ᱚᱱᱠᱟ ᱪᱟᱹᱞᱩᱭ ᱫᱟᱠᱚ, ᱱᱤᱭᱟᱹ ᱫᱚᱞᱤᱧ ᱵᱟᱲᱟᱭᱟ᱾ ᱟᱫᱚ ᱛᱤᱱᱟᱹᱜ ᱜᱟᱱ ᱤᱱᱵᱷᱚᱞᱵᱷ ᱦᱮᱱᱟᱭ ᱥᱮ ᱵᱟᱹᱱᱩᱭᱟ, ᱛᱚᱵᱮ ᱡᱟᱦᱟᱸ ᱞᱳᱜᱳ ᱱᱤᱭᱟᱹ ᱠᱚ ᱡᱟᱦᱟᱸ ᱚᱱᱮ ᱥᱠᱩᱞ ᱵᱮᱜᱽ ᱠᱚ ᱮᱢ ᱠᱟᱱᱟ, ᱮᱱᱡᱤᱭᱳ ᱠᱚ, ᱟᱪᱪᱷᱟ᱾ ᱵᱮᱜᱽ ᱠᱚ ᱮᱢ ᱠᱟᱱᱟ, ᱤᱭᱩᱱᱤᱯᱷᱚᱨᱢ ᱮᱢ ᱠᱟᱜ ᱠᱚᱣᱟ, ᱚᱱᱟ ᱫᱚᱞᱤᱧ ᱵᱟᱲᱟᱭᱟ᱾ ᱛᱤᱱ ᱠᱷᱚᱱ ᱤᱱᱵᱷᱚᱞᱵᱷ ᱦᱮᱱᱟᱭᱟ, ᱚᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱟᱵᱚ ᱵᱚᱱ ᱦᱮᱡ ᱟᱠᱟᱱᱟ ᱛᱮᱦᱮᱧ ᱡᱟᱦᱟᱸ ᱢᱟᱞᱚᱛᱤ ᱢᱩᱨᱢᱩ ᱤᱫᱤ ᱠᱟᱛᱮ, ᱢᱮᱱᱠᱷᱟᱱ ᱱᱚᱰᱮ ᱟᱹᱰᱤ ᱢᱟᱨᱟᱝ ᱠᱟᱛᱷᱟ ᱜᱚᱢᱠᱮᱭ ᱞᱟᱹᱭ ᱠᱮᱜᱼᱟ, ᱱᱚᱜᱼᱚᱭ ᱡᱮ 2025 ᱛᱮᱦᱮᱧᱟᱜ ᱰᱮᱴ ᱨᱮ ᱢᱟᱞᱚᱛᱤ ᱢᱩᱨᱢᱩᱭ ᱵᱷᱟᱭᱨᱟᱞ ᱮᱱᱟ, 2020 ᱠᱷᱚᱱ ᱟᱭᱟᱜ ᱨᱟᱱᱤᱝ ᱠᱟᱱ ᱛᱟᱭᱟ᱾ ᱩᱱᱫᱤᱱ ᱫᱚ ᱦᱟᱸᱜ ᱜᱚᱢᱠᱮ ᱪᱮᱫ ᱠᱟᱱᱟ ᱵᱟᱝ ᱠᱟᱱᱟ ᱩᱱᱟᱹᱜ ᱵᱟᱭ ᱵᱟᱲᱟᱭᱟ, ᱟᱡ ᱫᱚ ᱜᱚᱵᱷᱚᱨᱱᱢᱮᱱᱴ ᱥᱠᱩᱞ ᱨᱮᱱ ᱴᱤᱪᱟᱨ ᱠᱟᱱᱟᱭ, ᱚᱱᱟ ᱦᱚᱸ ᱦᱮᱰ ᱴᱤᱪᱟᱨ, ᱢᱟᱨᱟᱝ ᱴᱤᱪᱟᱨ ᱠᱟᱱ ᱛᱟᱵᱚᱱᱟᱭ᱾ ᱢᱮᱱᱠᱷᱟᱱ ᱡᱟᱦᱟᱸ ᱮ ᱢᱮᱱᱮᱫᱼᱟ 2025 ᱨᱮᱱᱟᱜ ᱥᱤᱡᱤᱱ ᱨᱮ ᱡᱟᱦᱟᱸᱭ ᱵᱷᱟᱭᱨᱟᱞ ᱮᱱ ᱫᱚ, ᱡᱮ ᱵᱟᱝᱢᱟ ᱮᱱᱡᱤᱭᱳ ᱜᱚᱲᱚ ᱢᱮᱱᱟᱭᱟ, ᱟᱫᱚ ᱱᱚᱣᱟ ᱨᱮ ᱡᱟᱦᱟᱸ ᱢᱤᱰ ᱰᱮ ᱢᱤᱞ ᱠᱚ ᱥᱮ ᱡᱟᱦᱟᱸ ᱜᱚᱲᱚ ᱢᱮᱱᱟᱭᱟ, ᱱᱚᱣᱟ ᱫᱚ ᱥᱟᱹᱨᱤᱭᱟᱜ ᱠᱟᱱ ᱜᱮᱭᱟ, ᱮᱱᱡᱤᱭᱳ ᱢᱟᱫᱽᱫᱷᱚᱢ ᱛᱮᱜᱮ ᱜᱚᱲᱚ ᱢᱮᱱᱟᱜ ᱠᱚᱣᱟ? ᱟᱪᱪᱷᱟ᱾ ᱡᱟᱦᱟᱸ ᱱᱚᱣᱟ ᱡᱤᱞᱤᱧ ᱥᱮᱨᱮᱧ ᱯᱨᱟᱛᱷᱚᱢᱤᱠ ᱵᱤᱫᱽᱫᱟᱞᱚᱭ ᱨᱮᱱ ᱡᱟᱦᱟᱸ ᱥᱴᱩᱰᱮᱱᱴ ᱠᱚ, ᱡᱟᱦᱟᱸᱭ ᱱᱚᱰᱮ ᱜᱤᱫᱽᱨᱟᱹ ᱠᱚ ᱦᱟᱸᱜ ᱢᱮᱱᱟᱜ ᱠᱚᱣᱟ, ᱛᱚ ᱱᱚᱰᱮ ᱡᱟᱦᱟᱸ ᱜᱚᱢᱠᱮ ᱞᱟᱹᱭ ᱠᱮᱫ ᱛᱟᱵᱚᱱᱟ, ᱟᱵᱚᱨᱮᱱ ᱢᱟᱨᱟᱝ ᱴᱤᱪᱟᱨ, ᱦᱮᱰ ᱴᱤᱪᱟᱨ ᱡᱟᱦᱟᱸᱭ, ᱩᱱᱤ ᱢᱮᱱᱮᱫᱼᱟ ᱡᱟᱦᱟᱸ ᱢᱟᱞᱚᱛᱤ ᱢᱩᱨᱢᱩᱣᱟᱜ ᱡᱟᱦᱟᱸ ᱥᱠᱩᱞ ᱨᱮ ᱮᱱᱡᱤᱭᱳ ᱜᱚᱲᱚ ᱢᱮᱱᱟᱭᱟ᱾ ᱟᱨ ᱚᱱᱟ ᱞᱮᱠᱟᱛᱮ ᱟᱡ ᱪᱮᱫ ᱮ ᱥᱚᱫᱚᱨ ᱞᱟᱹᱜᱤᱫᱚᱜ ᱠᱟᱱᱟ, ᱡᱟᱦᱟᱸ ᱫᱚ ᱱᱚᱣᱟ ᱵᱮᱜᱽ ᱨᱮ ᱡᱟᱦᱟᱸ ᱱᱚᱰᱮ ᱱᱚᱣᱟᱴᱟᱜ ᱵᱮᱜᱽ ᱡᱟᱦᱟᱸ ᱵᱚᱱ ᱧᱮᱞᱮᱫᱼᱟ ᱥᱮ ᱱᱚᱰᱮ ᱦᱚᱸ ᱡᱟᱦᱟᱸ ᱵᱮᱜᱽ ᱵᱚᱱ ᱧᱮᱞᱮᱫᱼᱟ, ᱱᱚᱰᱮ ᱚᱞ ᱢᱮᱱᱟᱜᱼᱟ ᱡᱟᱦᱟᱸ ᱫᱚ ᱵᱟᱝᱞᱟ ᱛᱮ, "ওঠো জাগো, লক্ষ্যে না পৌঁছানো পর্যন্ত থেমো না।" ᱱᱚᱣᱟ ᱫᱚ ᱡᱟᱦᱟᱸ ᱫᱤᱞ ᱠᱷᱟᱱᱟᱜ ᱤᱭᱩᱴᱤᱭᱩᱵᱽ ᱪᱮᱱᱮᱞ ᱡᱟᱦᱟᱸ ᱠᱟᱱ ᱛᱟᱭᱟ, ᱱᱚᱣᱟ ᱨᱮᱦᱚᱸ ᱡᱟᱹᱱᱤᱡ ᱵᱚᱱ ᱧᱮᱞ ᱞᱮᱜᱼᱟ, ᱩᱱᱤ ᱦᱚᱸᱭ ᱥᱚᱫᱚᱨ ᱞᱮᱜᱼᱟ᱾ ᱢᱮᱱᱠᱷᱟᱱ ᱜᱚᱢᱠᱮᱭ ᱞᱟᱹᱭ ᱦᱚᱪᱚᱭᱮᱫᱼᱟ ᱱᱚᱣᱟ ᱫᱚ ᱵᱟᱝᱢᱟ ᱮᱱᱡᱤᱭᱳᱭ ᱮᱢ ᱟᱠᱟᱱᱟ᱾ ᱟᱪᱪᱷᱟ ᱜᱚᱢᱠᱮ, ᱱᱚᱣᱟ ᱥᱟᱹᱨᱤᱭᱟᱜ ᱠᱟᱱᱟ, ᱮᱱᱡᱤᱭᱳᱭ ᱮᱢ ᱟᱠᱟᱱᱟ? ᱱᱤᱭᱟᱹ ᱫᱚ ᱮᱱᱡᱤᱭᱳ ᱱᱚᱰᱮ, ᱦᱟᱸᱰᱮ ᱯᱮ ᱧᱟᱢ ᱠᱟᱫᱟ ᱥᱮ ᱱᱩᱠᱩ ᱜᱤᱫᱽᱨᱟᱹ ᱠᱚ ᱢᱮᱱᱟ ᱛᱚ, ᱱᱩᱠᱩ ᱦᱳᱭ᱾ ᱟᱪᱪᱷᱟ, ᱱᱚᱣᱟ ᱵᱮᱜᱽ ᱚᱠᱟᱨᱮᱢ ᱧᱟᱢ ᱟᱠᱟᱫᱟ? ᱦᱟᱸᱰᱮ ᱥᱠᱩᱞ ᱞᱮ ᱧᱟᱢ ᱟᱠᱟᱫᱟ᱾ ᱵᱟᱹᱵᱩ, ᱟᱢᱟᱜ ᱧᱩᱛᱩᱢ ᱪᱮᱫ ᱛᱟᱢ? ᱚᱡᱚᱭ ᱦᱮᱢᱵᱨᱚᱢ᱾ ᱚᱡᱚᱭ ᱦᱮᱢᱵᱨᱚᱢ᱾ ᱟᱨ ᱦᱟᱸᱰᱮ ᱫᱚ ᱚᱠᱚᱭᱮ ᱮᱢ ᱟᱠᱟᱫ ᱯᱮᱭᱟ? ᱵᱟᱝᱠᱟ ᱢᱩᱨᱢᱩ᱾ ᱟᱪᱪᱷᱟ, ᱟᱨᱚ ᱮᱴᱟᱜ ᱡᱟᱦᱟᱸᱭ ᱜᱚᱢᱠᱮ ᱠᱚ ᱥᱮ ᱫᱤᱠᱩ ᱠᱚᱠᱚ ᱦᱮᱡ ᱞᱮᱱᱟ ᱚᱱᱠᱟ ᱩᱱ ᱥᱚᱢᱚᱭ ᱮᱢ ᱥᱚᱢᱚᱭ? ᱦᱮᱸ, ᱦᱮᱡ ᱞᱮᱱᱟ ᱠᱚ᱾ ᱟᱪᱪᱷᱟ, ᱵᱟᱹᱵᱩ, ᱟᱢ ᱚᱠᱟᱨᱮᱢ ᱧᱟᱢ ᱠᱟᱫᱟ ᱱᱚᱣᱟ ᱵᱮᱜᱽ? ᱡᱳᱨ ᱧᱚᱜ ᱨᱚᱲ ᱢᱮ᱾ ᱦᱟᱸᱰᱮ᱾ ᱟᱨ ᱪᱮᱫ ᱛᱟᱢ ᱧᱩᱛᱩᱢ? ᱨᱟᱡᱤᱵ ᱦᱮᱢᱵᱨᱚᱢ᱾ ᱨᱟᱡᱤᱵ ᱦᱮᱢᱵᱨᱚᱢ᱾ ᱨᱟᱡᱤᱵ ᱦᱮᱢᱵᱨᱚᱢ᱾ ᱟᱪᱪᱷᱟ᱾ ᱛᱚ ᱠᱟᱛᱷᱟ ᱱᱚᱣᱟ ᱠᱟᱱᱟ, ᱟᱵᱚᱣᱟᱜ ᱱᱳᱴ ᱟᱣᱩᱴ ᱯᱚᱭᱮᱱᱴ ᱠᱟᱱᱟ, ᱜᱚᱢᱠᱮ ᱡᱟᱦᱟᱸ ᱵᱟᱝᱠᱟ ᱢᱩᱨᱢᱩᱭ ᱞᱟᱹᱭᱮᱜᱼᱟ ᱡᱮ ᱮᱱᱡᱤᱭᱳ ᱱᱚᱣᱟ ᱨᱮ ᱡᱚᱲᱤᱛᱚ ᱵᱟᱹᱱᱩᱜ ᱠᱚᱣᱟ ᱥᱮ ᱚᱱᱠᱟ ᱞᱮᱠᱟᱛᱮ ᱜᱚᱲᱚ ᱵᱟᱹᱱᱩᱜ ᱠᱚᱣᱟ, ᱩᱱᱟᱹᱜ ᱜᱟᱱ ᱵᱷᱟᱵᱮ ᱫᱚ᱾ ᱦᱮᱡ ᱵᱟᱲᱟ ᱟᱠᱟᱱᱟ ᱠᱚ, ᱴᱩᱠᱴᱟᱠ ᱠᱚ ᱜᱚᱲᱚ ᱟᱠᱟᱱ ᱜᱮᱭᱟ, ᱱᱚᱣᱟ ᱫᱚᱠᱚ ᱜᱚᱲᱚᱜ ᱠᱟᱱ ᱜᱮᱭᱟ᱾ ᱢᱮᱱᱠᱷᱟᱱ ᱜᱚᱢᱠᱮ ᱡᱟᱦᱟᱸᱭ ᱞᱟᱹᱭᱮᱜᱼᱟ ᱡᱮ NGO ᱜᱚᱲᱚ ᱢᱮᱱᱟᱜ ᱠᱚᱣᱟ, ᱢᱮᱱᱠᱷᱟᱱ ᱛᱤᱱᱟᱹᱜ ᱪᱮᱫ ᱞᱮᱠᱟ ᱥᱟᱹᱨᱤ ᱥᱮ ᱱᱟᱥᱮ, ᱱᱚᱣᱟ ᱠᱚ ᱛᱚᱞᱟᱥ ᱨᱮ ᱢᱮᱱᱟᱜ ᱵᱚᱱᱟ᱾ ᱟᱨ ᱱᱚᱣᱟ ᱡᱮᱦᱮᱛᱩ ᱜᱚᱵᱷᱚᱨᱱᱢᱮᱱᱴ ᱥᱠᱩᱞ ᱠᱟᱱᱟ, ᱱᱩᱭ ᱜᱚᱢᱠᱮ ᱦᱚᱸ ᱫᱟᱭᱤᱛᱛᱚ ᱮᱱᱰ ᱠᱚᱨᱛᱚᱵᱵᱚ ᱠᱟᱱ ᱛᱟᱭᱟ, ᱡᱟᱦᱟᱸ ᱪᱷᱚᱴᱤ ᱴᱚᱞᱟ ᱢᱮᱱᱟᱜᱼᱟ ᱱᱚᱣᱟ ᱡᱤᱞᱤᱧ ᱥᱮᱨᱮᱧ ᱟᱛᱳ, ᱱᱩᱠᱩ ᱥᱟᱱᱟᱢ ᱜᱤᱫᱽᱨᱟᱹ ᱠᱚ ᱡᱮᱢᱚᱱ ᱱᱟᱭᱛᱮ ᱱᱟᱯᱟᱭ ᱛᱮ ᱯᱟᱲᱦᱟᱣ ᱫᱟᱲᱮᱭᱟᱠᱚ ᱢᱟ᱾ ᱟᱨ ᱥᱟᱹᱨᱤᱜᱮ ᱚᱱᱟ ᱟᱡ ᱮ ᱠᱟᱹᱢᱤ ᱟᱠᱟᱫᱼᱟ, ᱞᱟᱹᱲᱦᱟᱹᱭ ᱟᱠᱟᱫ ᱟᱭ, ᱡᱟᱦᱟᱸ ᱠᱟᱨᱚᱱ ᱛᱮ ᱟᱡ ᱜᱟᱭᱮᱨ ᱡᱳᱨ ᱠᱟᱛᱮ ᱢᱮᱱ ᱠᱮᱜᱼᱟᱭ, ᱡᱳᱨ ᱜᱚᱞᱟ ᱠᱟᱛᱮ, ᱡᱮ ᱯᱨᱚᱛᱛᱮᱠᱴᱤ ᱚᱲᱟᱜ ᱤᱧ ᱪᱟᱞᱟᱣ ᱟᱠᱟᱱᱟ, ᱚᱠᱚᱭ ᱦᱚᱸ ᱵᱟᱠᱚ ᱢᱮᱱ ᱫᱟᱲᱮᱭᱟᱜᱼᱟ᱾ ᱡᱚᱛᱚ ᱦᱚᱲ ᱨᱮᱱ ᱜᱤᱫᱽᱨᱟᱹ ᱟᱡ ᱥᱩᱛᱩᱜ ᱟᱹᱜᱩ ᱟᱠᱟᱫ ᱠᱚᱣᱟᱭ ᱱᱚᱣᱟ ᱚᱲᱟᱜ ᱨᱮ, ᱟᱨᱮ ᱯᱟᱲᱦᱟᱣ ᱟᱠᱟᱫ ᱠᱚᱣᱟ ᱱᱚᱣᱟ ᱯᱨᱟᱭᱢᱟᱨᱤ ᱥᱠᱩᱞ ᱨᱮ, ᱟᱨ ᱜᱨᱮᱡᱩᱭᱮᱥᱚᱱ ᱦᱚᱸᱭ ᱵᱮᱱᱟᱣ ᱟᱠᱟᱫ ᱠᱚᱣᱟ᱾ ᱢᱮᱱᱫᱚ ᱡᱟᱦᱟᱸ ᱮ ᱢᱮᱱ ᱦᱚᱸᱭ ᱢᱮᱱ ᱠᱮᱜᱼᱟ, ᱡᱟᱦᱟᱸᱭ ᱱᱤᱛᱚᱜ ᱚᱸᱰᱮ ᱵᱷᱚᱨᱚᱛ ᱢᱩᱨᱢᱩ ᱮᱢᱟᱱ ᱢᱮᱱᱟᱭᱟ, ᱱᱩᱠᱩ ᱡᱟᱦᱟᱸᱭ ᱜᱚᱢᱠᱮ ᱠᱚ ᱢᱮᱱᱟᱜ ᱠᱚᱣᱟ, ᱵᱟᱝᱠᱟ ᱢᱩᱨᱢᱩ ᱮᱢᱟᱱ, ᱩᱱᱠᱩ ᱫᱚ ᱡᱚᱛᱚ ᱱᱩᱭ ᱜᱚᱢᱠᱮ ᱨᱮᱱ ᱥᱴᱩᱰᱮᱱᱴ ᱠᱟᱱᱟ ᱠᱚ᱾ ᱱᱚᱰᱮ ᱦᱟᱸᱜ ᱟᱵᱚ ᱢᱟᱪᱮᱫ ᱜᱚᱢᱠᱮ ᱱᱟᱥᱮᱱᱟᱜ ᱠᱟᱛᱷᱟᱭ ᱞᱟᱹᱭ ᱠᱮᱫ ᱛᱟᱵᱚᱱ ᱜᱮᱭᱟ᱾ ᱱᱚᱰᱮ ᱡᱟᱦᱟᱸ ᱞᱮᱠᱟ ᱢᱟᱞᱚᱛᱤ ᱢᱩᱨᱢᱩ ᱫᱤᱫᱤᱭᱟᱜ ᱢᱤᱫᱴᱟᱝ NGO ᱜᱚᱲᱚ ᱛᱮ ᱢᱤᱫᱴᱟᱝ ᱥᱠᱩᱞ ᱪᱟᱞᱟᱜ ᱠᱟᱱᱟ, ᱚᱱᱟ ᱨᱮᱱ ᱜᱮ ᱡᱟᱦᱟᱸᱭ ᱟᱨ ᱢᱤᱫ ᱦᱚᱲ ᱛᱟᱦᱮᱸ ᱠᱟᱱᱟᱭ ᱵᱷᱚᱨᱚᱛ ᱢᱩᱨᱢᱩ᱾ ᱛᱚ ᱜᱚᱢᱠᱮ ᱡᱟᱦᱟᱸᱭ ᱞᱟᱹᱭ ᱠᱮᱫ ᱛᱟᱵᱚᱱᱟᱭ, ᱚᱸᱰᱮ ᱠᱷᱚᱱᱟᱜ ᱩᱱᱤ ᱵᱷᱚᱨᱚᱛ ᱢᱩᱨᱢᱩ ᱫᱚ ᱱᱟᱛᱮ ᱨᱮᱭ ᱪᱟᱹᱞᱩᱭᱮᱫᱼᱟ᱾ ᱵᱟᱝ, ᱩᱱᱤ ᱫᱚ ᱞᱟᱦᱟ ᱠᱷᱚᱱ ᱜᱮ, ᱩᱱᱤ ᱵᱷᱚᱨᱚᱛ, ᱩᱱᱤ ᱫᱚ ᱞᱟᱦᱟ ᱠᱷᱚᱱ ᱜᱮ, ᱩᱱᱤ ᱫᱚ ᱮᱴᱟᱜ ᱛᱮᱭ ᱪᱟᱹᱞᱩᱭᱮᱫᱟ ᱩᱱᱤ ᱫᱚ᱾ ᱞᱟᱦᱟ ᱫᱚ ᱚᱸᱰᱮ ᱱᱚᱠᱩᱞ ᱢᱩᱨᱢᱩᱭ ᱛᱟᱦᱮᱸ ᱠᱟᱱᱟ ᱩᱱᱤ ᱫᱚ᱾ ᱱᱚᱠᱩᱞ ᱢᱩᱨᱢᱩ ᱫᱚ ᱚᱠᱚᱭ ᱠᱟᱱᱟᱭ? ᱩᱱᱤ ᱵᱷᱚᱨᱚᱛ ᱢᱩᱨᱢᱩ ᱠᱟᱹᱴᱤᱡ ᱵᱟᱸᱠᱟ ᱢᱩᱨᱢᱩ ᱯᱮᱲᱟ ᱠᱚ ᱪᱟᱞᱟᱣᱮᱫ ᱛᱟᱦᱮᱱᱟ ᱥᱮ᱾ ᱵᱟᱸᱠᱟ ᱢᱩᱨᱢᱩ᱾ ᱵᱟᱝᱠᱟ ᱢᱩᱨᱢᱩ, ᱢᱟᱞᱚᱛᱤ ᱢᱩᱨᱢᱩ ᱟᱨ ᱤᱭᱟᱹ, ᱵᱷᱚᱨᱚᱛ᱾ ᱱᱚᱠᱩᱞ, ᱱᱚᱠᱩᱞ᱾ ᱱᱚᱠᱩᱞ? ᱟᱪᱪᱷᱟ᱾ ᱟᱨ ᱵᱷᱚᱨᱚᱛ ᱫᱚ ᱞᱟᱦᱟ ᱠᱷᱚᱱ ᱜᱮ ᱮᱴᱟᱜ, ᱚᱱᱛᱮ ᱠᱷᱚᱡ ᱮᱴᱟᱜ ᱜᱮ ᱪᱟᱹᱞᱩᱭᱮᱫᱟ᱾ ᱟᱪᱪᱷᱟ, ᱟᱪᱪᱷᱟ, ᱟᱪᱪᱷᱟ᱾ ᱛᱚ ᱫᱤᱥᱚᱢ ᱦᱚᱲ ᱟᱸᱡᱚᱢᱮᱜᱼᱟ ᱵᱚᱱ, ᱡᱟᱦᱟᱸ ᱫᱚ ᱥᱟᱹᱨᱤ ᱠᱟᱛᱷᱟ ᱠᱟᱱᱟ ᱡᱮ ᱯᱩᱭᱞᱩ ᱡᱟᱦᱟᱸ ᱩᱫᱽᱫᱳᱠᱛᱟ ᱠᱚ ᱛᱟᱦᱮᱸ ᱠᱟᱱᱟ, ᱵᱟᱝᱠᱟ ᱢᱩᱨᱢᱩ, ᱢᱟᱞᱚᱛᱤ ᱢᱩᱨᱢᱩ ᱟᱨ ᱵᱷᱚᱨᱚᱛ ᱢᱩᱨᱢᱩ, ᱠᱤᱱᱛᱩ ᱵᱷᱚᱨᱚᱛ ᱢᱩᱨᱢᱩ ᱫᱚ ᱮᱴᱟᱜ ᱥᱮᱫ ᱮ ᱪᱟᱞᱟᱣᱮᱜᱼᱟᱭ᱾ ᱵᱷᱚᱨᱚᱛ ᱢᱩᱨᱢᱩ ᱫᱚ ᱮᱦᱚᱵ ᱨᱮᱫᱚ ᱵᱟᱹᱱᱩᱭᱟ, ᱩᱱᱤ ᱫᱚ ᱟᱞᱟᱫᱟ ᱜᱮ, ᱮᱠᱟᱭ ᱜᱮ ᱦᱮᱱᱟᱭᱟ ᱜᱚᱢᱠᱮ ᱩᱱᱤ ᱫᱚ᱾ ᱮᱦᱚᱵ ᱠᱷᱚᱡ ᱜᱮ? ᱮᱦᱚᱵ ᱠᱷᱚᱡ ᱜᱮ ᱟᱞᱟᱫᱟ᱾ ᱛᱚ ᱩᱱᱤ ᱫᱚ, ᱩᱱᱤ ᱫᱚ ᱵᱷᱚᱨᱚᱛ ᱠᱷᱚᱡ ᱠᱟᱹᱴᱤᱡ ᱱᱚᱠᱩᱞ ᱢᱩᱨᱢᱩ᱾ ᱱᱚᱠᱩᱞ ᱢᱩᱨᱢᱩ᱾ ᱵᱚᱠᱚᱛ ᱛᱮᱫ ᱠᱟᱱᱟᱭ᱾ ᱱᱚᱠᱩᱞ, ᱟᱪᱪᱷᱟ᱾ ᱢᱟᱞᱚᱛᱤ ᱢᱩᱨᱢᱩ, ᱵᱟᱝᱠᱟ ᱢᱩᱨᱢᱩ, ᱱᱚᱠᱩᱞ ᱢᱩᱨᱢᱩ᱾ ᱱᱚᱠᱩᱞ ᱢᱩᱨᱢᱩ᱾ ᱟᱪᱪᱷᱟ, ᱟᱫᱚ ᱯᱩᱭᱞᱩ ᱥᱴᱮᱴᱢᱮᱱᱴ ᱨᱮ ᱱᱚᱝᱠᱟ ᱦᱤᱡᱩᱜ ᱠᱟᱱ ᱛᱟᱦᱮᱸ ᱠᱟᱱᱟ ᱡᱮ ᱵᱟᱝᱢᱟ ᱵᱷᱚᱨᱚᱛ ᱢᱩᱨᱢᱩ, ᱟᱡ ᱮ ᱞᱟᱹᱭᱮᱜᱼᱟ ᱡᱮ ᱯᱮ ᱦᱚᱲ ᱞᱮ ᱛᱟᱦᱮᱸ ᱠᱟᱱᱟ, ᱵᱷᱚᱨᱚᱛ ᱢᱩᱨᱢᱩᱭ ᱛᱟᱦᱮᱸ ᱠᱟᱱᱟ᱾ ᱵᱷᱚᱨᱚᱛ ᱢᱩᱨᱢᱩ ᱫᱚ ᱵᱟᱝ, ᱱᱚᱠᱩᱞ, ᱵᱷᱚᱨᱚᱛ ᱫᱚ ᱟᱞᱟᱫᱟ ᱜᱮ ᱦᱮᱱᱟᱭᱟ᱾ ᱚ, ᱟᱪᱪᱷᱟ, ᱟᱪᱪᱷᱟ, ᱟᱪᱪᱷᱟ᱾ ᱩᱱᱤ ᱫᱚ ᱦᱟᱱᱛᱮ ᱨᱮ ᱯᱟᱲᱦᱟᱜ ᱠᱟᱱ ᱛᱟᱦᱮᱸᱫ, ᱥᱤᱥᱩ ᱱᱤᱠᱮᱛᱚᱱ ᱢᱮᱱᱛᱮ ᱢᱮᱱᱟᱜᱼᱟ᱾ ᱴᱷᱤᱠ, ᱴᱷᱤᱠ, ᱴᱷᱤᱠ᱾ ᱩᱱᱤ ᱫᱚ ᱱᱚᱝᱠᱟᱭ ᱞᱟᱹᱭ ᱦᱚᱪᱚᱭᱮᱫᱟ ᱡᱮ ᱟᱞᱮ ᱵᱷᱚᱨᱚᱛ ᱢᱩᱨᱢᱩ ᱛᱟᱞᱮ ᱞᱮ ᱥᱩᱨᱩ ᱞᱮᱫᱟ, ᱢᱮᱱᱠᱷᱟᱱ ᱦᱟᱹᱱᱤ ᱫᱚ ᱟᱨᱚ ᱮᱴᱟᱜ ᱮ ᱠᱷᱩᱞᱟᱹᱣ ᱠᱮᱫᱟ᱾ ᱡᱟᱭᱦᱳᱠ, ᱛᱚ ᱚᱱᱟ ᱥᱩᱨᱩ ᱠᱚᱫᱚ ᱩᱱᱟᱹᱜ ᱠᱟᱹᱦᱱᱤ ᱠᱚᱫᱚ ᱤᱧ ᱫᱚ ᱵᱟᱹᱧ ᱵᱟᱲᱟᱭᱟ᱾ ᱚᱱᱟ ᱠᱚᱫᱚ ᱚᱠᱚᱭ ᱠᱚ, ᱦᱮᱸ, ᱪᱤᱠᱟᱹᱛᱤᱧ ᱵᱟᱲᱟᱭᱟ? ᱮᱦᱚᱵ ᱨᱮᱭᱟᱜ ᱠᱟᱛᱷᱟ ᱫᱚ ᱚᱠᱚᱭ ᱠᱚ ᱠᱚᱨᱟᱣ ᱠᱮᱫᱟ, ᱵᱟᱝ ᱨᱮ ᱞᱟᱹᱠᱛᱤ ᱦᱚᱸ ᱵᱟᱹᱧ ᱢᱚᱱᱮ ᱟᱠᱟᱫ ᱛᱮ, ᱚᱱᱟ ᱵᱟᱹᱧ ᱢᱚᱱᱮ ᱟᱠᱟᱫᱟ᱾ ᱦᱳᱭ, ᱟᱨ ᱜᱚᱢᱠᱮᱭᱟᱜ ᱫᱚ ᱩᱱᱟᱹᱜ ᱡᱟᱱᱠᱟᱨᱤ ᱫᱚ ᱟᱭᱟᱜ ᱡᱟᱦᱟᱸ ᱥᱠᱩᱞ ᱠᱟᱱ ᱛᱟᱭᱟ, ᱱᱚᱣᱟ ᱤᱫᱤ ᱠᱟᱛᱮ ᱞᱟᱹᱭ ᱠᱮᱜᱼᱟ, ᱪᱮᱫ ᱥᱟᱭᱤᱰ ᱤᱯᱷᱮᱠᱴᱚᱜ ᱠᱟᱱᱟ ᱥᱮ ᱵᱟᱝ, ᱱᱚᱣᱟ ᱤᱫᱤ ᱠᱟᱛᱮ ᱞᱟᱹᱭ ᱠᱮᱜᱼᱟ, ᱟᱡ ᱨᱮᱱ ᱜᱤᱫᱽᱨᱟᱹ ᱴᱷᱤᱠ ᱴᱷᱟᱠ ᱮ ᱫᱚᱦᱚ ᱫᱟᱲᱮᱭᱟᱠᱚ ᱠᱟᱱᱟ ᱥᱮ ᱵᱟᱝ, ᱱᱚᱣᱟ ᱤᱫᱤ ᱠᱟᱛᱮ ᱞᱟᱹᱭ ᱠᱮᱜᱼᱟ, ᱱᱚᱣᱟ ᱜᱮ ᱟᱭᱟᱜ ᱡᱤᱢᱢᱮᱵᱟᱨᱤ ᱠᱟᱱ ᱛᱟᱭᱟ᱾ ᱟᱨ ᱩᱱᱤᱭᱟᱜ ᱥᱠᱩᱞ ᱛᱟᱞᱟᱛᱮ ᱱᱚᱣᱟ ᱜᱚᱵᱷᱚᱨᱱᱢᱮᱱᱴ ᱥᱠᱩᱞ ᱡᱟᱦᱟᱸ ᱠᱟᱱ ᱛᱟᱵᱚᱱᱟ, ᱟᱵᱚᱣᱟᱜ ᱡᱟᱦᱟᱸ ᱫᱚᱨᱠᱟᱨ ᱠᱟᱱᱟ, ᱟᱵᱚᱣᱟᱜ ᱡᱟᱦᱟᱸ ᱚᱫᱷᱤᱠᱟᱨ ᱠᱟᱱᱟ, ᱱᱚᱣᱟ ᱡᱟᱛᱮ ᱥᱟᱭᱤᱰ ᱤᱯᱷᱮᱠᱴ ᱦᱤᱡᱩᱜ ᱠᱟᱱᱟ ᱥᱮ ᱵᱟᱝ, ᱱᱚᱣᱟ ᱠᱟᱛᱷᱟᱭ ᱞᱟᱹᱭ ᱠᱮᱜᱼᱟ᱾ ᱟᱨ ᱡᱟᱦᱟᱸ ᱴᱟᱠᱟᱭ ᱫᱟᱱ ᱟᱠᱟᱱᱟ, ᱮᱢ ᱟᱠᱟᱫ ᱠᱚ ᱡᱟᱦᱟᱸ 38 ᱞᱚᱠᱠᱷᱚ ᱴᱟᱠᱟ, ᱱᱚᱣᱟ ᱫᱚ ᱯᱟᱞᱮᱱ ᱢᱟᱞᱚᱛᱤ ᱢᱩᱨᱢᱩᱣᱟᱜ ᱵᱷᱟᱭᱨᱟᱞ ᱨᱮᱱᱟᱜ ᱠᱟᱹᱢᱤ ᱦᱚᱨᱟ ᱧᱮᱞ ᱛᱮᱜᱮ ᱱᱚᱣᱟ ᱢᱤᱫᱴᱮᱱ ᱢᱟᱞᱚᱛᱤ ᱢᱩᱨᱢᱩᱣᱟᱜ ᱚᱵᱚᱫᱟᱱ ᱠᱟᱱᱟ ᱢᱮᱱᱛᱮ ᱜᱮ ᱟᱵᱚ ᱵᱚᱱ ᱞᱟᱹᱭ ᱫᱟᱲᱮᱭᱟᱜᱼᱟ᱾ ᱛᱚᱵᱮ ᱡᱟᱦᱟᱸ ᱢᱟᱞᱚᱛᱤ ᱢᱩᱨᱢᱩᱣᱟᱜ ᱡᱟᱦᱟᱸ ᱠᱚᱱᱴᱨᱳᱵᱷᱟᱨᱥᱤ ᱠᱟᱱᱟ, ᱱᱚᱣᱟ ᱟᱵᱚ ᱫᱚᱵᱚᱱ ᱛᱩᱢᱟᱹᱞᱮᱜᱼᱟ᱾ ᱛᱚ ᱜᱚᱢᱠᱮ, ᱢᱟ, ᱡᱟᱦᱟᱸ ᱟᱵᱮᱱ ᱥᱚᱢᱚᱭ ᱵᱮᱱ ᱮᱢ ᱠᱮᱜᱼᱟ, ᱡᱟᱦᱟᱸ ᱚᱠᱛᱚ ᱵᱮᱱ ᱮᱢ ᱠᱮᱜᱼᱟ, ᱱᱚᱣᱟ ᱞᱟᱹᱜᱤᱫ ᱟᱭᱢᱟ ᱥᱟᱨᱦᱟᱣ ᱟᱨ ᱡᱚᱦᱟᱨ ᱞᱤᱧ ᱪᱟᱞ ᱟᱵᱮᱱᱟ᱾ ᱟᱨ ᱱᱚᱣᱟ ᱵᱤᱨ ᱰᱩᱝᱨᱤ ᱨᱮ ᱡᱟᱦᱟᱸ ᱞᱮᱠᱟ ᱠᱟᱛᱮ ᱜᱮ ᱟᱵᱮᱱ ᱜᱤᱫᱽᱨᱟᱹ ᱵᱮᱱ ᱢᱟᱱᱩᱥᱮᱫ ᱠᱚᱣᱟ, ᱟᱵᱚ ᱡᱮᱦᱮᱛᱩ ᱥᱟᱱᱛᱟᱲ ᱠᱟᱱᱟ ᱵᱮᱱ, ᱥᱟᱱᱛᱟᱲᱟᱜ ᱥᱠᱩᱞ ᱨᱮ ᱟᱵᱮᱱ ᱦᱮᱰ ᱴᱤᱪᱟᱨ ᱞᱮᱠᱟ ᱱᱤᱛᱚᱜ ᱢᱮᱱᱟᱜ ᱵᱮᱱᱟ, ᱱᱚᱣᱟ ᱞᱟᱹᱜᱤᱫ ᱟᱭᱢᱟ ᱥᱟᱨᱦᱟᱣ᱾ ᱟᱨ ᱪᱮᱥᱴᱟᱭ ᱵᱮᱱ ᱟᱵᱚᱨᱮᱱ ᱱᱚᱝᱠᱟᱱ ᱜᱤᱫᱽᱨᱟᱹ ᱠᱚ ᱡᱟᱛᱮ ᱥᱟᱢᱟᱝ ᱥᱮᱫ ᱟᱵᱮᱱ ᱢᱟᱨᱥᱟᱞ ᱰᱟᱦᱟᱨ ᱵᱮᱱ ᱥᱤᱠᱷᱟᱹᱣ ᱫᱟᱲᱮᱭᱟᱠᱚ ᱢᱟ ᱟᱨ ᱵᱮᱱ ᱚᱱᱠᱟᱱ ᱦᱚᱨ ᱰᱟᱦᱟᱨ ᱵᱮᱱ ᱩᱫᱩᱜ ᱫᱟᱲᱮᱭᱟᱠᱚ ᱢᱟ᱾ ᱱᱚᱣᱟ ᱠᱚ ᱵᱟᱲᱟᱭ ᱠᱟᱛᱮᱫ ᱜᱮ ᱟᱵᱮᱱ ᱟᱭᱢᱟ ᱥᱟᱨᱦᱟᱣ ᱟᱨ ᱡᱚᱦᱟᱨ ᱞᱮ ᱪᱟᱞ ᱟᱵᱮᱱᱟ᱾ ᱟᱹᱞᱤᱧ ᱯᱟᱦᱴᱟ ᱠᱷᱚᱱᱟᱜ ᱟᱯᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱡᱚᱛᱚ ᱜᱮ ᱟᱹᱞᱤᱧ ᱯᱟᱦᱴᱟ ᱠᱷᱚᱱ ᱡᱚᱦᱟᱨ᱾ ᱡᱚᱦᱟᱨ᱾ ᱡᱚᱦᱟᱨ, ᱡᱚᱦᱟᱨ᱾